ᱮ ᱪᱩᱨᱠᱟᱹ, ᱪᱩᱨᱠᱟᱹ, ᱭᱟ ᱚᱠᱟᱭᱱᱟᱢ? ᱭᱟ ᱢᱟ, ᱱᱩᱭ ᱫᱚ ᱵᱟᱹᱜᱤ ᱦᱚᱴᱚ ᱟᱹᱫᱤᱧᱟ ᱥᱮ ᱱᱩᱭ ᱪᱩᱨᱠᱟᱹ ᱫᱚ? ᱥᱟᱲᱟ, ᱡᱩᱫᱤ ᱵᱟᱹᱜᱤ ᱦᱚᱴᱚ ᱟᱹᱫᱤᱧᱟ ᱮᱱᱠᱷᱟᱱ ᱭᱟ ᱢᱟ, ᱭᱟ ᱪᱮᱫ ᱛᱤᱧ ᱪᱮᱱᱮᱜᱼᱟ ᱱᱟᱦᱟᱜ ᱤᱧ ᱫᱚ? ᱮ ᱪᱩᱨᱠᱟᱹ᱾ ᱦᱮᱸ ᱵᱟᱹᱵᱩ᱾ ᱮ ᱦᱚᱯᱚᱱ ᱵᱟ᱾ ᱪᱮᱫ ᱮᱢ ᱦᱚᱦᱚᱭᱟ? ᱪᱩᱨᱠᱟᱹ ᱚᱠᱟᱭᱱᱟ? ᱪᱩᱨᱠᱟᱹ ᱵᱟ ᱡᱟᱹᱯᱤᱫ ᱟᱠᱟᱫ ᱜᱮᱭᱟ᱾ ᱱᱤᱛ ᱦᱚᱸ ᱡᱟᱹᱯᱤᱫ ᱟᱠᱟᱫ᱾ ᱢᱮᱛᱟᱭᱟ, ᱥᱤᱢᱨᱟᱜ ᱠᱷᱚᱱᱤᱧ ᱨᱚᱦᱚᱭ ᱨᱮᱦᱚᱸ ᱵᱟᱭ ᱟᱸᱡᱚᱢᱮᱫ᱾ ᱮ ᱦᱚᱯᱚᱱ ᱵᱟ, ᱟᱫᱚ ᱩᱱᱤ ᱫᱚ ᱦᱚᱦᱚᱣᱟᱭ ᱨᱮᱥᱮ ᱟᱸᱡᱚᱢᱟ, ᱟᱢ ᱨᱚᱦᱚᱭ ᱛᱮᱫᱚ ᱚᱠᱟᱨᱮ ᱟᱸᱡᱚᱢᱟ? ᱦᱚᱸ, ᱴᱷᱤᱠ ᱜᱮᱭᱟ, ᱟᱢ ᱫᱚᱢ ᱥᱚᱡᱽ ᱦᱮᱡ ᱟᱠᱟᱱᱟ? ᱮ ᱦᱚᱯᱚᱱ ᱵᱟ, ᱦᱳᱭ, ᱤᱧ ᱫᱚ ᱥᱚᱡᱽ ᱠᱟᱛᱮᱧ ᱦᱮᱡ ᱟᱠᱟᱱᱟ, ᱟᱫᱚ ᱞᱚᱜᱚᱱ ᱞᱚᱜᱚᱱ ᱪᱟᱞᱟᱣ ᱧᱚᱜ ᱦᱩᱭᱩᱜᱼᱟ ᱥᱮ? ᱴᱷᱤᱠ ᱜᱮᱭᱟ, ᱦᱚᱦᱚᱣᱟᱭ ᱠᱟᱹᱱᱟᱹᱧ ᱱᱟᱜ᱾ ᱦᱚᱸ, ᱢᱟ, ᱞᱚᱜᱚᱱ ᱞᱚᱜᱚᱱ ᱦᱚᱦᱚᱣᱟᱭ ᱢᱮ᱾ ᱞᱚᱜᱚᱱ ᱜᱮᱭᱟ ᱵᱟᱭ ᱞᱚᱜᱚᱱᱚᱜ ᱫᱚ᱾ ᱮᱭᱟ, ᱡᱩᱫᱤ ᱚᱸᱰᱮ ᱵᱤᱲᱥᱩ ᱡᱩᱫᱤ ᱵᱟᱢ ᱥᱮᱴᱮᱨᱚᱜᱼᱟ, ᱢᱮᱱᱠᱷᱟᱱ ᱥᱮ ᱚᱸᱰᱮ ᱠᱟᱹᱢᱤ ᱵᱟᱢ ᱧᱟᱢᱟ᱾ ᱛᱚ ᱚᱱᱟ ᱠᱷᱟᱹᱛᱤᱨ ᱵᱤᱲᱥᱩ ᱵᱤᱲᱥᱩ ᱪᱟᱞᱟᱣ ᱦᱩᱭᱩᱜᱼᱟ, ᱮᱱᱠᱷᱟᱱ ᱵᱮᱥᱚᱜᱼᱟ ᱥᱮ? ᱱᱩᱭ ᱞᱚᱜᱚᱱ ᱜᱮ ᱵᱟᱭ ᱞᱚᱜᱚᱱᱚᱜᱼᱟ᱾ ᱮᱭ ᱪᱩᱨᱠᱟᱹ, ᱭᱟ ᱞᱚᱜᱚᱱ ᱦᱤᱡᱩᱜ ᱢᱮ᱾ ᱭᱟ ᱢᱟ, ᱱᱤᱛᱚᱜ ᱞᱚᱜᱚᱱ ᱞᱚᱜᱚᱱ ᱫᱚ ᱵᱟᱭ ᱩᱰᱩᱠᱚᱜ ᱠᱟᱱ ᱛᱮ, ᱥᱮ ᱤᱧ ᱜᱮ ᱦᱚᱦᱚᱧ ᱪᱟᱞᱟᱜᱼᱟ, ᱮᱱᱠᱷᱟᱱ ᱫᱚ ᱴᱷᱤᱠᱚᱜᱼᱟ᱾ ᱟᱢ ᱫᱚ ᱥᱟᱞᱟ ᱪᱩᱨᱠᱟᱹ, ᱟᱢ ᱫᱚ ᱪᱮᱫ ᱮᱢ ᱪᱤᱠᱟᱹᱭᱮᱫᱼᱟ ᱞᱟᱹᱭ ᱢᱮᱥᱮ? ᱦᱮᱸᱛᱮᱭᱟ, ᱦᱮᱸᱛᱮᱭᱟ, ᱦᱟᱱᱛᱮ ᱟᱹᱪᱩᱨ ᱜᱚᱫᱚᱜ ᱠᱟᱱᱟᱢ, ᱱᱤᱛᱚᱜ ᱫᱚ ᱞᱟᱡᱟᱣ ᱜᱚᱫᱚᱜ ᱠᱟᱱᱟᱢ ᱵᱟ᱾ ᱭᱟ, ᱞᱚᱜᱚᱱ ᱞᱚᱜᱚᱱᱚᱜ ᱢᱮ, ᱠᱟᱹᱢᱤ ᱪᱟᱞᱟᱜ ᱟᱢ ᱥᱮ ᱵᱟᱝ ᱞᱟᱹᱭ ᱢᱮᱥᱮ? ᱠᱟᱹᱢᱤ? ᱦᱳᱭ᱾ ᱭᱟ, ᱦᱳᱭ, ᱪᱟᱞᱟᱜ ᱟᱹᱧ, ᱪᱟᱞᱟᱜ ᱟᱹᱧ᱾ ᱭᱟ, ᱦᱳᱭ, ᱟᱫᱚ ᱞᱚᱜᱚᱱᱚᱜ ᱢᱮ᱾ ᱧᱮᱞ ᱢᱮ, ᱡᱩᱫᱤ ᱛᱮᱦᱮᱧ ᱵᱟᱢ ᱪᱟᱞᱟᱣ ᱞᱮᱱᱠᱷᱟᱱ ᱦᱟᱱᱮ 500 ᱴᱟᱠᱟ ᱫᱮᱭᱟ, 500 ᱴᱟᱠᱟ ᱱᱟᱜ ᱮᱢ ᱞᱚᱥᱚᱜᱼᱟ ᱱᱟᱜ᱾ ᱚᱱᱟᱜᱮ ᱪᱟᱞᱟᱜ ᱟᱢ ᱥᱮ ᱵᱟᱝ ᱴᱷᱤᱠ ᱴᱷᱤᱠ ᱞᱟᱹᱭᱟᱹᱧ ᱢᱮ, ᱵᱟᱠᱷᱟᱱ ᱤᱧ ᱦᱚᱸᱧ ᱞᱮᱴᱚᱜ ᱠᱟᱱᱟ ᱥᱮ ᱟᱢ ᱵᱟᱢ ᱪᱟᱞᱟᱜ, ᱵᱟᱢ ᱪᱟᱞᱟᱜ, ᱤᱧ ᱱᱟᱜ ᱵᱟᱢ ᱪᱟᱞᱟᱣ ᱦᱚᱪᱚᱣᱟᱹᱧᱟ ᱱᱟᱜ᱾ ᱭᱟ, ᱵᱟᱝᱟ, ᱪᱟᱞᱟᱜ ᱟᱹᱧ, ᱪᱚᱞᱟᱝ ᱪᱚ᱾ ᱫᱟᱠᱟ ᱴᱤᱯᱤᱱ ᱛᱟᱢ ᱫᱚ? ᱫᱟᱠᱟ ᱴᱤᱯᱤᱱ? ᱥᱮ ᱠᱷᱟᱹᱡᱟᱹᱲᱤ ᱡᱚᱢ ᱛᱮᱱᱟᱢ ᱛᱟᱦᱮᱱᱟ? ᱭᱟ, ᱵᱟᱝᱟ, ᱦᱟᱯᱮ, ᱫᱟᱠᱟ ᱴᱤᱯᱤᱱ ᱟᱹᱜᱩᱭ ᱞᱮᱜᱮ᱾ ᱦᱚ, ᱞᱚᱜᱚᱱ ᱞᱚᱜᱚᱱ ᱟᱹᱜᱩᱭ ᱢᱮ, ᱞᱚᱜᱚᱱ ᱞᱚᱜᱚᱱ ᱟᱹᱜᱩᱭ ᱢᱮ᱾ ᱛᱷᱚᱲᱟ ᱞᱚᱜᱚᱱ ᱞᱚᱜᱚᱱ ᱪᱟᱞᱟᱣ ᱦᱩᱭᱩᱜᱼᱟ ᱥᱮ, ᱢᱮᱱᱠᱷᱟᱱ ᱟᱢᱟᱜ ᱫᱟᱭᱤᱛᱛᱚ ᱜᱮ ᱵᱟᱹᱱᱩᱜ ᱛᱟᱢ ᱫᱚᱭᱟ᱾ ᱭᱟ, ᱥᱟᱞᱟ, ᱚᱱᱟ ᱢᱤᱫ ᱫᱤᱱ ᱨᱮ ᱢᱟᱱᱮ 500 ᱴᱟᱠᱟ ᱫᱚᱭᱟ, 500 ᱴᱟᱠᱟ ᱫᱚᱭᱟ ᱚᱠᱚᱭ ᱟᱲᱟᱜᱟᱭ? ᱛᱷᱚᱲᱟ ᱚᱱᱟᱛᱮ ᱢᱤᱫ ᱫᱤᱱ ᱦᱚᱸ ᱵᱟᱝ ᱮᱵᱥᱮᱱᱴ ᱦᱩᱭᱩᱜᱼᱟ ᱵᱤᱞᱟᱹᱛ ᱠᱟᱹᱢᱤ ᱫᱚ, ᱫᱤᱱ ᱦᱤᱞᱳᱜ ᱜᱮ ᱪᱟᱞᱟᱣ ᱦᱩᱭᱩᱜᱼᱟ᱾ ᱢᱮᱱᱠᱷᱟᱱ ᱚᱱᱟ ᱱᱩᱭ ᱪᱮᱫ ᱟᱹᱜᱩ ᱠᱮᱜᱼᱟᱢ? ᱦᱚᱸ, ᱫᱟᱠᱟ ᱴᱤᱯᱤᱱ ᱟᱹᱜᱩ ᱠᱮᱜᱼᱟ᱾ ᱦᱚᱸ, ᱪᱚᱞᱟᱝ ᱪᱚ᱾ ᱡᱩᱛᱟᱹ ᱠᱚ ᱦᱚᱨᱚᱜ ᱛᱟᱢ, ᱞᱚᱜᱚᱱ ᱞᱚᱜᱚᱱᱚᱜ ᱢᱮ, ᱦᱤᱡᱩᱜ᱾ ᱭᱟ, ᱦᱟᱯᱮ, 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 ᱚᱱᱟ ᱥᱟᱵ ᱞᱮᱢ ᱥᱮ᱾ ᱦᱚᱸ᱾ ᱫᱚᱠᱛᱟ ᱵᱩᱴᱩᱞᱤᱧ ᱦᱤᱲᱤᱧ ᱟᱠᱟᱫᱼᱟ᱾ ᱱᱩᱭ ᱥᱟᱞᱟ ᱫᱚᱠᱛᱟ ᱵᱩᱴᱩᱞ ᱟᱨᱦᱚᱸ ᱦᱤᱲᱤᱧ ᱦᱚᱴᱚ ᱠᱟᱜᱼᱟ᱾ ᱟᱢ ᱫᱚ ᱟᱞᱚᱢ ᱟᱹᱜᱩᱭᱟ, ᱚᱱᱛᱮ ᱨᱮᱱᱟᱜ ᱡᱟᱦᱟᱸᱭ ᱨᱟᱺᱰᱤ ᱵᱩᱰᱷᱤ ᱴᱷᱮᱱ ᱛᱟᱹᱱᱤᱡ ᱤᱧ ᱠᱚᱭᱟᱢᱟ ᱱᱟᱦᱟᱜ᱾ ᱞᱚᱜᱚᱱ ᱞᱚᱜᱚᱱ ᱦᱤᱡᱩᱜ ᱢᱮ᱾ ᱪᱚᱞᱟ, ᱪᱚᱞᱟ, ᱪᱚ᱾ ᱪᱟᱞᱟᱜ ᱟᱞᱟᱝ᱾ ᱮ ᱵᱟ, ᱪᱟᱞᱟᱣ ᱮᱱᱟᱹᱧ ᱦᱳᱭ᱾ ᱫᱟᱠᱟ ᱠᱚ ᱱᱟᱜ ᱡᱚᱢ ᱢᱮ᱾ ᱪᱚᱞᱟ, ᱪᱚ, ᱪᱚ, ᱪᱚ᱾ ᱫᱮᱞᱟ ᱦᱤᱡᱩᱜ᱾ ᱮᱱᱟ ᱦᱟᱯᱮ ᱱᱚᱰᱮ ᱞᱟᱝ ᱛᱤᱸᱜᱩ ᱧᱚᱜᱚᱜᱼᱟ᱾ ᱛᱤᱸᱜᱩ ᱧᱚᱜᱚᱜᱼᱟ ᱞᱟᱝ᱾ ᱟᱨ ᱛᱤᱱᱟᱹᱜ ᱥᱮᱴᱮᱨᱟ ᱥᱮ? ᱥᱮᱴᱮᱨ ᱢᱟᱞᱟᱝ ᱥᱮᱴᱮᱨᱟ, ᱟᱨ ᱠᱟᱹᱡ ᱜᱷᱟᱹᱲᱤᱡ ᱛᱟᱺᱜᱤ ᱢᱮ᱾ ᱦᱮᱸ, ᱟᱫᱚ ᱪᱮᱫ ᱠᱷᱟᱹᱛᱤᱨ ᱱᱟ ᱞᱟᱝ ᱛᱤᱸᱜᱩᱱᱟ ᱱᱚᱰᱮ? ᱮᱱᱟ ᱦᱤᱨᱳ ᱛᱤᱧ ᱦᱤᱡᱩᱜ ᱠᱟᱱ ᱫᱚᱭ᱾ ᱚ ᱦᱚ, ᱦᱤᱨᱳ ᱛᱟᱢᱮ ᱦᱤᱡᱩᱜ ᱠᱟᱱᱟ᱾ ᱦᱳᱭ᱾ ᱟᱫᱚ ᱞᱚᱜᱚᱱ ᱦᱤᱡᱩᱜ ᱵᱟᱢ ᱞᱟᱹᱭᱟᱫ ᱫᱮᱭᱟ? ᱞᱟᱹᱭ ᱠᱟᱫᱤᱧ, ᱯᱷᱳᱱ ᱟᱫᱮ ᱛᱟᱦᱮᱱ, ᱯᱟᱨ ᱥᱮᱴᱮᱨᱚᱜ ᱠᱟᱱᱟᱭ ᱟᱨ ᱠᱟᱹᱡ ᱠᱷᱟᱱ ᱜᱮ᱾ ᱟᱨ ᱠᱟᱹᱡ ᱠᱷᱟᱱ ᱜᱮ ᱥᱮᱴᱮᱨᱚᱜ ᱠᱟᱱᱟ᱾ ᱦᱳᱭ᱾ ᱴᱷᱤᱠ ᱜᱮᱭᱟ ᱛᱚᱵᱮ ᱢᱟ᱾ ᱛᱟᱦᱮᱸ ᱦᱟᱛᱟᱲᱚᱜ ᱟᱞᱟᱝ ᱱᱚᱰᱮ ᱜᱮ᱾ ᱦᱳᱭ, ᱴᱷᱤᱠ ᱜᱮᱭᱟ ᱛᱚᱵᱮ ᱢᱟ᱾ ᱟᱬᱜᱚᱱ ᱢᱮ᱾ ᱥᱟᱞᱟ ᱪᱮᱫ ᱡᱚᱢ ᱠᱚᱛᱮ ᱚᱱᱠᱟ ᱫᱚ ᱦᱟᱢᱟᱞ ᱟᱠᱟᱱᱟ? ᱮᱭᱟ ᱢᱟᱭᱟ᱾ ᱭᱟ, ᱞᱟᱫᱮ ᱟᱹᱜᱩ ᱠᱮᱫᱮ ᱫᱩᱧ᱾ ᱚᱠᱟᱭᱮᱱᱟᱭ? ᱛᱮᱜᱮ ᱞᱮᱴ ᱧᱚᱜ ᱦᱩᱭᱱᱟ, ᱵᱟᱰᱟᱭ ᱠᱮᱜᱼᱟᱢ᱾ ᱮᱴᱟᱜ, ᱱᱩᱭ ᱫᱚ ᱤᱧ ᱛᱟᱭᱚᱢ ᱨᱮ ᱢᱮᱱᱟᱜ ᱟᱠᱟᱫᱮᱭᱟ᱾ ᱭᱟ, ᱥᱮ ᱠᱚ ᱨᱟᱠᱟᱵ ᱜᱚᱲᱚᱣᱟᱹᱧ ᱢᱮ᱾ ᱥᱮ ᱠᱚ ᱨᱟᱠᱟᱵ ᱜᱚᱲᱚ ᱢᱮ, ᱭᱟ, ᱛᱩᱞ ᱟᱹᱜᱩᱭ ᱢᱮ᱾ ᱵᱟᱰᱟᱭ ᱠᱮᱜᱼᱟᱢ, ᱛᱩᱞ ᱟᱹᱜᱩᱭ ᱢᱮ᱾ ᱮ ᱴᱩᱱᱤ, ᱟᱫᱚ ᱪᱟᱞᱟᱣ ᱩᱛᱟᱹᱨᱚᱜ ᱟᱵᱚᱱ᱾ ᱦᱳᱭ, ᱪᱟᱞᱟᱣ ᱩᱛᱟᱹᱨᱚᱜ ᱟᱵᱚᱱ, ᱵᱟᱠᱷᱟᱱ ᱰᱮᱨᱤᱜ ᱠᱟᱱ ᱫᱚᱵᱚ᱾ ᱚ ᱦᱚ ᱦᱚ, ᱰᱮᱨᱤᱜ ᱠᱟᱱ ᱫᱚᱵᱚᱱ ᱵᱟ᱾ ᱦᱳᱭ᱾ ᱦᱳᱭ, ᱰᱮᱨᱤ ᱢᱟᱵᱚᱱ ᱰᱮᱨᱤᱜ ᱠᱟᱱᱟ᱾ ᱟᱫᱚ ᱴᱩᱱᱤ, ᱪᱮᱫ ᱤᱧ ᱞᱟᱹᱭᱮᱫ ᱛᱟᱦᱮᱱ ᱢᱟᱥᱮ? ᱦᱳᱭ᱾ ᱪᱮᱫ ᱮᱢ ᱞᱟᱹᱭᱮᱜᱼᱟ? ᱢᱟᱱᱮ ᱧᱮᱞ ᱢᱮ, ᱠᱟᱹᱢᱤ ᱢᱟ ᱫᱤᱱ ᱦᱤᱞᱳᱜ ᱜᱮᱵᱚᱱ ᱠᱟᱹᱢᱤᱭᱮᱫᱼᱟ᱾ ᱦᱳᱭ, ᱟᱫᱚ ᱤᱧ ᱞᱟᱹᱭᱮᱫ ᱛᱟᱦᱮᱱᱟ, ᱛᱮᱦᱮᱧ ᱫᱚ ᱠᱟᱹᱢᱤ ᱫᱚ ᱵᱟᱵᱚᱱ ᱪᱟᱞᱟᱜᱼᱟ, ᱟᱫᱚ ᱠᱟᱹᱴᱤᱡ ᱪᱩᱞᱩᱝ ᱫᱟᱬᱟ ᱧᱚᱜ ᱠᱮᱭᱟ ᱵᱚᱱ ᱦᱩᱛᱠᱟᱹᱢ, ᱥᱮ ᱪᱮᱫ ᱮᱢ ᱞᱟᱹᱭᱮᱫᱼᱟ? ᱦᱳᱭ, ᱤᱧ ᱢᱟ ᱴᱷᱤᱠ ᱜᱮᱭᱟ᱾ ᱦᱚᱸ᱾ ᱱᱩᱠᱤᱱ ᱜᱮ᱾ ᱮ ᱴᱩᱱᱤ, ᱟᱫᱚ ᱱᱩᱠᱤᱱ ᱫᱚ ᱟᱫᱚ ᱪᱮᱫ ᱠᱤᱱ ᱞᱟᱹᱭᱟ ᱞᱟᱹᱭ ᱢᱮᱥᱮ? ᱱᱩᱠᱤᱱ ᱦᱚᱸ ᱫᱟᱬᱟ ᱫᱚ ᱫᱟᱬᱟ ᱥᱟᱱᱟᱭᱮᱫ ᱠᱤᱱᱟ, ᱢᱮᱱᱠᱷᱟᱱ ᱞᱟᱹᱭ ᱜᱮ ᱵᱟᱹᱠᱤᱱ ᱞᱟᱹᱭ ᱫᱟᱲᱮᱭᱟᱜ ᱠᱟᱱᱟ᱾ ᱵᱟᱢ ᱧᱮᱞᱮᱫ ᱠᱤᱱᱟ? ᱱᱩᱭᱟᱜ ᱢᱚᱪᱟ ᱠᱷᱚᱱ ᱞᱟᱸᱫᱟ, ᱱᱩᱭᱟᱜ ᱢᱚᱪᱟ ᱠᱷᱚᱱ ᱞᱟᱸᱫᱟ, ᱠᱷᱟᱹᱞᱤ ᱞᱟᱸᱫᱟ ᱩᱰᱩᱠ ᱟᱠᱟ ᱜᱮ ᱛᱟᱦᱮᱱ ᱠᱟᱱᱟ᱾ ᱦᱳᱭ, ᱟᱫᱚ ᱫᱟᱬᱟ ᱪᱟᱞᱟᱜ, ᱵᱟᱵᱚ ᱪᱟᱞᱟᱜ ᱠᱟᱹᱢᱤ ᱫᱚ, ᱦᱳᱭ᱾ ᱦᱳᱭ, ᱛᱚᱵᱮ ᱪᱟᱞᱟᱜ ᱟᱵᱚᱱ ᱫᱟᱬᱟᱱ᱾ ᱦᱳᱭ, ᱦᱳᱭ᱾ ᱳᱭ ᱪᱩᱨᱠᱟᱹ, ᱮ ᱫᱮ ᱥᱟᱭᱠᱮᱞ ᱟᱹᱪᱩᱨ ᱢᱮ᱾ ᱪᱚᱞᱚ᱾ ᱤᱧ ᱫᱚ ᱦᱟᱸᱰᱮᱧ ᱫᱮᱡᱚᱜᱼᱟ᱾ ᱦᱟᱸᱰᱮᱢ ᱫᱮᱡᱚᱜᱼᱟ? ᱦᱳᱭ, ᱫᱮᱡ ᱠᱷᱟᱱ ᱫᱮᱡᱚᱜ ᱟᱵᱚᱱ᱾ ᱟᱫᱚ ᱱᱚᱰᱮ ᱠᱷᱚᱱ ᱠᱚ ᱪᱟᱞᱟᱣ ᱞᱮᱱ ᱜᱮᱭᱟ᱾ ᱱᱚᱣᱟ, ᱟᱹᱵᱤᱱ ᱫᱚ ᱱᱚᱣᱟ ᱨᱮ, ᱤᱧ ᱫᱚ᱾ ᱥᱟᱵ, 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 ᱥᱟᱵ᱾ ᱪᱟᱞᱟᱜ ᱟᱞᱟᱝ ᱢᱟ᱾ ᱦᱳᱭ ᱛᱚᱵᱮ᱾ ᱭᱟ, ᱦᱟᱯᱮ ᱫᱮᱡ ᱯᱷᱮᱞ ᱦᱚᱪᱚᱧ ᱢᱮ, ᱦᱳᱭ᱾ ᱟᱢ ᱫᱚ ᱛᱷᱚᱲᱟ, ᱟᱢ ᱱᱚᱝᱠᱟ ᱛᱮᱫᱚ ᱴᱷᱤᱠ ᱜᱮ ᱱᱟᱜ ᱜᱚᱱᱴᱷᱮ ᱠᱚ ᱵᱩᱸᱰᱩᱨ ᱪᱟᱵᱟᱜ ᱛᱟᱢᱟ ᱱᱟᱜ᱾ ᱟᱢ ᱫᱚ ᱪᱮᱫ ᱤᱧ ᱞᱟᱹᱭᱟᱢᱟ, ᱞᱟᱹᱭ ᱢᱮᱥᱮ? ᱥᱮ ᱠᱚᱞᱩᱴᱤ ᱵᱟᱢ ᱴᱟᱦᱨᱟᱣ ᱫᱟᱲᱮᱭᱟᱜ ᱠᱟᱱᱟ ᱥᱮ? ᱟᱨ ᱱᱟᱭᱮᱢ ᱰᱚᱵᱚᱞ ᱞᱟᱹᱜᱤᱫ᱾ ᱢᱟᱥᱮ, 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 ᱱᱩᱠᱤᱱ ᱢᱟ ᱯᱩᱨᱟᱹ ᱠᱤᱱ ᱠᱚᱰᱨᱟ ᱩᱛᱟᱹᱨᱮᱱ ᱫᱚ᱾ ᱟᱪᱪᱷᱟ, ᱴᱷᱤᱠ ᱜᱮᱭᱟ, ᱢᱟ, ᱱᱚᱰᱮ ᱠᱷᱚᱱ ᱜᱮ ᱟᱫᱚ ᱵᱷᱤᱲ ᱵᱟᱝ ᱟᱵᱚ᱾ ᱟᱹᱵᱤᱱ ᱚᱱᱛᱮ ᱚᱠᱟ ᱥᱮᱫ ᱵᱤᱱ ᱫᱟᱬᱟᱭᱟ, ᱫᱟᱬᱟᱭ ᱵᱤᱱ᱾ ᱟᱞᱟᱝ ᱡᱟᱦᱟᱸ ᱥᱮᱫ ᱵᱤᱱ ᱫᱟᱬᱟ ᱵᱟᱲᱟᱭᱟ, ᱵᱟᱝ? ᱥᱮ ᱪᱮᱫ ᱮᱢ ᱞᱟᱹᱭᱟ? ᱦᱳᱭ, ᱟᱫᱚ ᱪᱮᱫ? ᱦᱚᱸ, ᱢᱟ, ᱢᱟ, ᱩᱱᱠᱤᱱ ᱢᱟᱠᱤᱱ ᱪᱟᱞᱟᱣ ᱩᱛᱟᱹᱨᱮᱱ ᱫᱚ᱾ ᱛᱚ, ᱴᱷᱤᱠ ᱜᱮᱭᱟ, ᱪᱟᱞᱟᱜ ᱠᱟᱱᱟ᱾ ᱟᱫᱚ ᱩᱱᱠᱤᱱ ᱥᱮᱫ ᱫᱚ ᱵᱟᱞᱟᱝ ᱪᱟᱞᱟᱜᱼᱟ, ᱴᱷᱤᱠ ᱜᱮᱭᱟ᱾ ᱟᱞᱚ, ᱟᱸᱡᱚᱢ ᱞᱮᱢᱮ, ᱟᱸᱡᱚᱢ ᱞᱮᱢᱮ, ᱟᱸᱡᱚᱢ ᱢᱮ, ᱤᱧ ᱫᱚ ᱚᱲᱟᱜ ᱠᱚᱫᱚ ᱱᱤᱛᱚᱜ ᱫᱚ ᱵᱟᱹᱧ ᱪᱟᱞᱟᱜᱼᱟ, ᱵᱩᱡᱷᱟᱹᱣ ᱠᱮᱜᱼᱟᱢ? ᱮ ᱫᱟ, ᱵᱟᱝᱟ, ᱵᱟᱝᱟ᱾ ᱟᱢ ᱥᱟᱞᱟᱜ ᱜᱤᱧ ᱪᱟᱞᱟᱜᱼᱟ᱾ ᱵᱟᱝᱟ, ᱤᱧ ᱥᱟᱶ ᱫᱚ ᱟᱞᱚᱢ ᱪᱟᱞᱟᱜᱼᱟ, ᱤᱧ ᱫᱚ ᱵᱟᱹᱧ ᱤᱫᱤ ᱫᱟᱲᱮᱭᱟᱢᱟ᱾ ᱵᱟᱝᱟ᱾ ᱵᱟᱝᱟ, ᱪᱮᱫᱟᱜ ᱢᱟᱥᱮ ᱤᱧ ᱤᱫᱤ ᱢᱮᱭᱟ? ᱤᱧ ᱫᱚ ᱵᱟᱹᱧ ᱤᱫᱤ ᱫᱟᱲᱮᱭᱟᱢᱟ, ᱫᱟ, ᱟᱲᱟᱜ ᱤᱧ ᱢᱮ, ᱪᱟᱞᱟᱣ ᱦᱚᱪᱚᱣᱟᱹᱧ ᱢᱮ᱾ ᱟᱲᱟᱜ ᱢᱮᱭᱟ ᱥᱮ? ᱟᱢ ᱪᱮᱫ ᱠᱷᱟᱹᱛᱤᱨ ᱜᱚᱴᱟ ᱞᱟᱛᱟᱨ ᱟᱥᱮᱱ ᱠᱤᱫᱤᱧᱟ? ᱪᱮᱫᱟᱜ ᱮᱢ ᱚᱱᱠᱟ ᱠᱤᱫᱤᱧᱟ, ᱞᱟᱹᱭ ᱢᱮ ᱢᱟᱥᱮ? ᱤᱧ ᱫᱚ ᱪᱟᱞᱟᱜ ᱜᱤᱭᱟᱹᱧ, ᱤᱧ ᱫᱚ ᱪᱟᱞᱟᱜ ᱜᱤᱭᱟᱹᱧ ᱢᱟᱱᱮ ᱪᱟᱞᱟᱜ ᱜᱮᱭᱟ, ᱵᱩᱡᱷᱟᱹᱣ ᱠᱮᱜᱼᱟᱢ? ᱫᱟ, ᱪᱟᱞᱟᱜ ᱜᱮᱭᱟ ᱢᱟᱱᱮ ᱪᱟᱞᱟᱜ ᱜᱮᱭᱟ᱾ ᱟᱢᱮᱢ ᱞᱟᱹᱭ ᱠᱮᱫ ᱠᱷᱟᱹᱛᱤᱨ ᱜᱮ ᱞᱟᱝ ᱚᱱᱠᱟ ᱠᱮᱜᱼᱟ ᱥᱮ? ᱤᱧ ᱮᱠᱞᱟ ᱞᱟᱹᱭ ᱠᱟᱛᱮ ᱢᱟ ᱵᱟᱹᱧ ᱚᱱᱠᱟ ᱟᱠᱟᱫ ᱫᱚ᱾ ᱪᱚᱞᱚ, ᱤᱧ ᱫᱚ ᱤᱫᱤᱧ ᱢᱮ᱾ ᱥᱟᱞᱟᱧ ᱤᱫᱤ ᱢᱮᱭᱟ᱾ ᱥᱟᱞᱟ ᱚᱠᱟ ᱮᱸᱜᱮᱞ ᱠᱷᱚᱱ ᱭᱟ ᱱᱩᱭ ᱫᱚ ᱱᱤᱛ ᱦᱚᱸ ᱡᱩᱣᱟᱹᱱ ᱜᱮ ᱧᱮᱞᱚᱜ ᱠᱟᱱᱟ᱾ ᱥᱟᱞᱟ ᱵᱩᱰᱷᱤ ᱛᱮᱢᱟ ᱵᱟᱭ ᱥᱟᱴᱟᱜ ᱠᱟᱱᱟ᱾ ᱱᱤᱛ ᱦᱚᱸ ᱞᱟᱹᱭᱩᱜ ᱠᱟᱱᱟ ᱤᱧ ᱫᱚ ᱱᱚᱣᱟ ᱡᱩᱣᱟᱹᱱ ᱦᱚᱲᱢᱚ ᱚᱠᱚᱭ ᱦᱚᱸ ᱵᱟᱝ ᱠᱚ ᱡᱚᱴᱮᱫ ᱞᱮᱫ ᱛᱤᱧᱟ᱾ ᱥᱟᱞᱟ ᱪᱮᱫᱟᱜ ᱤᱧ ᱡᱚᱴᱮᱫ ᱟᱱᱟᱭᱟ? ᱚᱱᱟ ᱠᱷᱟᱹᱛᱤᱨ ᱥᱟᱞᱟ ᱴᱷᱤᱠᱟᱜ ᱜᱮᱠᱚ ᱞᱟᱹᱭᱟ᱾ ᱥᱟᱞᱟ ᱚᱠᱚᱭ ᱢᱟᱲᱟᱝ ᱨᱮ ᱠᱩᱢᱵᱽᱲᱩᱭ ᱛᱮ ᱪᱟᱞᱟᱜᱼᱟᱭ, ᱩᱱᱤ ᱫᱚ ᱵᱟᱠᱚ ᱥᱟᱵ ᱮᱭᱟ᱾ ᱢᱩᱪᱟᱹᱫ ᱨᱮ ᱚᱠᱚᱭ ᱪᱟᱞᱟᱜ ᱛᱮ ᱠᱩᱢᱵᱽᱲᱩᱭᱟ, ᱩᱱᱤ ᱜᱮ ᱥᱟᱞᱟᱭ ᱥᱟᱵ ᱦᱚᱪᱚᱜᱼᱟ᱾ ᱱᱚᱰᱮ ᱦᱚᱸᱧ ᱚᱱᱠᱟ ᱟᱠᱟᱱᱟ ᱤᱧ ᱥᱟᱞᱟ᱾ ᱪᱮᱫ ᱮᱢ ᱵᱚᱜᱚᱨ ᱵᱚᱜᱚᱨᱚᱜ ᱠᱟᱱᱟ? ᱤᱫᱤ ᱛᱮᱜᱮ ᱦᱩᱭᱩᱜ ᱛᱟᱢᱟ, ᱵᱩᱡᱷᱟᱹᱣ ᱠᱮᱫᱟᱢ? ᱵᱟᱝᱟ, ᱵᱟᱝᱟ᱾ ᱪᱤᱠᱟᱹᱧ ᱤᱫᱤ ᱢᱮᱭᱟ ᱢᱟᱥᱮ ᱞᱟᱹᱭ ᱢᱮ? ᱜᱟᱵᱮ ᱫᱚ ᱦᱚᱲ ᱮᱴᱟᱜ ᱦᱚᱲᱮᱢ ᱮᱢᱟᱜ ᱠᱚᱣᱟ, ᱩᱱᱠᱩ ᱠᱚ ᱡᱚᱢ ᱠᱮᱭᱟ᱾ ᱟᱨ ᱴᱟᱹᱝᱠᱩ ᱛᱮᱫᱚ ᱤᱧᱤᱧ ᱤᱫᱤ ᱛᱤᱧ ᱫᱚᱦᱚ ᱠᱟᱜᱼᱟ᱾ ᱴᱳᱴᱟᱞ ᱵᱟᱝᱟ, ᱛᱤᱥ ᱦᱚᱸ ᱵᱟᱝ ᱦᱩᱭᱩᱜᱼᱟ ᱱᱚᱣᱟ ᱫᱚ, ᱛᱤᱥ ᱦᱚᱸ ᱵᱟᱝᱟ᱾ ᱛᱤᱥ ᱵᱟᱝ ᱦᱩᱭᱩᱜᱼᱟ? ᱪᱤᱞᱤ ᱵᱟᱹᱵᱤ ᱠᱤᱫᱤᱧᱟ? ᱪᱤᱞᱤ ᱵᱟᱹᱵᱤ ᱠᱤᱫᱤᱧᱟ? ᱵᱟᱝ᱾ ᱟᱭᱳ᱾ ᱦᱟᱯᱮ᱾ ᱵᱟᱝ ᱤᱫᱤᱧᱟ, ᱵᱟᱝ, ᱦᱮᱸ? ᱵᱟᱝ ᱤᱫᱤᱧᱟ, ᱵᱟᱝ ᱤᱫᱤᱧᱟ, ᱵᱟᱝ᱾ ᱮ, ᱪᱩᱨᱩ, ᱦᱟᱯᱮ, ᱦᱟᱯᱮ, ᱛᱷᱤᱨ ᱞᱮᱱ ᱵᱤᱱ, ᱛᱷᱤᱨ ᱞᱮᱱ ᱵᱤᱱ, ᱭᱟ, ᱭᱟ, ᱛᱷᱤᱨ ᱞᱮᱱ ᱵᱤᱱ᱾ ᱪᱮᱫ ᱱᱟᱦᱟᱜ ᱪᱤᱠᱟᱹᱜ ᱠᱟᱱᱟ ᱞᱟᱹᱭ ᱵᱤᱱ ᱥᱮ? ᱪᱮᱫᱟᱜ ᱱᱟᱦᱟᱜ ᱱᱩᱭ ᱫᱚ ᱩᱞᱩ ᱵᱩᱞᱩ ᱚᱱᱠᱟ ᱫᱚᱢ ᱛᱷᱟᱯᱟᱭᱮ ᱠᱟᱱᱟ? ᱵᱟᱹᱧ ᱛᱷᱟᱯᱟᱭᱟ, ᱵᱟᱹᱧ ᱛᱷᱟᱯᱟᱭᱟ, ᱵᱟᱝ᱾ ᱪᱮᱫᱟᱜ ᱵᱟᱭ ᱤᱫᱤᱧᱟ? ᱵᱟᱭ ᱤᱫᱤᱭᱮᱫ ᱢᱮᱭᱟ? ᱟᱫᱚ? ᱭᱟ, ᱧᱮᱞ ᱢᱮ᱾ ᱭᱟ, ᱱᱩᱭ ᱫᱚ ᱪᱮᱫᱟᱜ ᱤᱫᱤ ᱢᱮᱭᱟ ᱞᱟᱹᱭ ᱢᱮᱥᱮ, ᱪᱮᱫᱟᱜ ᱤᱫᱤ ᱢᱮᱭᱟ? ᱭᱟ, ᱟᱵᱚ ᱢᱟ ᱵᱤᱞᱟᱹᱛ ᱠᱟᱹᱢᱤ ᱵᱚᱱ ᱦᱮᱡ ᱟᱠᱟᱱ ᱛᱟᱦᱮᱸᱫ᱾ ᱟᱫᱚ ᱛᱮᱦᱮᱧ ᱫᱚ ᱚᱱᱠᱟ ᱵᱷᱟᱹᱵᱤ ᱠᱟᱜ ᱢᱮ, ᱵᱤᱞᱟᱹᱛ ᱠᱟᱹᱢᱤ ᱞᱮᱠᱟ ᱱᱚᱰᱮ ᱵᱚᱱ ᱠᱟᱹᱢᱤ ᱜᱚᱫ ᱠᱟᱜᱼᱟ᱾ ᱵᱤᱞᱟᱹᱛ ᱠᱟᱹᱢᱤ ᱞᱮᱠᱟ ᱚᱠᱟ ᱞᱮᱠᱟ? ᱟᱹᱞᱤᱧ ᱫᱚ ᱵᱤᱞᱟᱹᱛ ᱠᱟᱹᱢᱤ ᱞᱮᱠᱟ ᱜᱮᱞᱤᱧ ᱠᱟᱹᱢᱤ ᱦᱩᱭ ᱠᱮᱫ ᱫᱚ ᱢᱟᱥᱮ᱾ ᱪᱮᱫ ᱵᱟᱲᱟᱭᱟ, ᱵᱟᱢ ᱵᱟᱲᱟᱭᱟ? ᱱᱚᱣᱟ ᱤᱧᱟᱹᱜ ᱯᱩᱣᱟ ᱡᱩᱣᱟᱹᱱ ᱦᱚᱲᱢᱚ ᱪᱤᱞᱤ ᱦᱚᱸ ᱵᱟᱠᱚ ᱡᱚᱴᱮᱫ ᱞᱮᱭᱟ, ᱱᱩᱭᱮ ᱡᱚᱴᱮᱫ ᱠᱮᱫ ᱛᱤᱧᱟ᱾ ᱵᱟ, ᱵᱟᱢ ᱵᱟᱹᱜᱤᱭᱟᱜᱼᱟ, ᱡᱚᱴᱮᱫ ᱠᱮᱫ ᱜᱮᱭᱟᱢ᱾ ᱡᱚᱴᱮᱫ ᱠᱮᱫ ᱛᱤᱧᱟᱹ᱾ ᱭᱟ, ᱵᱟᱹᱧ ᱡᱚᱴᱮᱫ ᱟᱠᱟᱫ ᱛᱟᱭᱟ᱾ ᱵᱟᱢ ᱡᱚᱴᱮᱫ ᱟᱠᱟᱫ ᱛᱤᱧᱟᱹ, ᱮᱲᱮ ᱠᱟᱛᱷᱟ ᱟᱞᱚᱢ ᱞᱟᱹᱭᱟ, ᱵᱩᱡᱷᱟᱹᱣ ᱠᱮᱜᱼᱟᱢ? ᱪᱚᱞᱚ, ᱤᱧ ᱫᱚ ᱤᱫᱤᱧ ᱢᱮ᱾ ᱦᱟᱯᱮ, ᱦᱟᱯᱮ, ᱦᱟᱯᱮ᱾ ᱵᱟᱝᱟ᱾ ᱦᱟᱯᱮ, ᱦᱟᱯᱮ᱾ ᱠᱟᱛᱷᱟ ᱠᱟᱹᱴᱤᱡ ᱵᱩᱡᱷᱟᱹᱣ ᱢᱮ᱾ ᱭᱟ, ᱢᱟᱥᱮ ᱱᱩᱭ ᱠᱟᱛᱷᱟ ᱵᱩᱡᱷᱟᱹᱣ ᱢᱮ, ᱱᱩᱭ ᱢᱟ ᱦᱟᱹᱵᱤ ᱪᱟᱞᱟᱜ ᱜᱮᱭᱟ ᱞᱟᱹᱭᱟ᱾ ᱮ ᱥᱟᱝᱠᱤ, ᱟᱬᱜᱚ ᱞᱮᱱ ᱢᱮ᱾ ᱮᱱᱟ ᱪᱮᱫ ᱤᱧ ᱟᱬᱜᱚᱱᱟ, ᱞᱟᱹᱭ ᱢᱮ ᱢᱟᱥᱮ᱾ ᱟᱬᱜᱚ ᱞᱮᱱ ᱢᱮᱥᱮ᱾ ᱮᱱᱟ ᱪᱮᱫ ᱮ ᱞᱟᱹᱭᱟᱢ ᱠᱟᱱᱟ, ᱵᱟᱢ ᱵᱩᱡᱷᱟᱹᱣ ᱫᱟᱲᱮᱭᱟᱜ ᱠᱟᱱᱟ ᱵᱟ? ᱛᱮᱦᱮᱧ ᱫᱚ ᱟᱞᱚᱢ ᱪᱟᱞᱟᱜᱼᱟ, ᱛᱮᱦᱮᱧ ᱫᱚ ᱚᱲᱟᱜ ᱞᱟᱝ ᱪᱟᱞᱟᱜᱼᱟ᱾ ᱤᱧ ᱮᱠᱞᱟ ᱡᱩᱫᱤ ᱚᱲᱟᱜ ᱤᱧ ᱪᱟᱞᱟᱜᱼᱟ, ᱵᱟᱠᱚ ᱫᱟᱞᱤᱧᱟ ᱱᱟᱦᱟᱜ ᱤᱧ ᱫᱚ, ᱦᱮᱸ? ᱮᱱᱟ ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ, ᱱᱚᱛᱮ ᱠᱟᱹᱴᱤᱡ ᱦᱤᱡᱩᱜ ᱢᱮ᱾ ᱮᱱᱟ ᱪᱮᱫ ᱢᱟᱥᱮ ᱦᱚᱭ? ᱦᱚᱸ᱾ ᱮᱱᱟ ᱥᱟᱞᱟᱥ ᱨᱮ ᱦᱟᱨᱟ ᱛᱚᱨᱟ ᱠᱚᱲᱟᱧ ᱧᱟᱢ ᱟᱠᱟᱫᱮᱭᱟ᱾ ᱦᱚᱸ᱾ ᱟᱨ ᱤᱧ ᱢᱟ ᱧᱮᱞᱤᱧ ᱠᱟᱹᱱᱟᱹᱧ ᱵᱩᱰᱷᱤ ᱪᱟᱵᱟ ᱟᱠᱟᱱᱟ᱾ ᱦᱚᱸ᱾ ᱱᱚᱣᱟ ᱢᱚᱠᱟᱧ ᱧᱟᱢ ᱟᱠᱟᱫ ᱨᱮᱜᱮ ᱤᱧ ᱩᱱᱤ ᱥᱟᱞᱟᱜ ᱪᱷᱚᱠᱟᱧ ᱢᱟᱨᱟᱣ ᱜᱚᱫ ᱠᱟᱜᱼᱟ᱾ ᱚᱱᱟ ᱠᱷᱟᱹᱛᱤᱨ ᱛᱤᱧ ᱢᱮᱛᱟᱢ ᱠᱟᱱᱟ, ᱟᱢ ᱫᱚ ᱚᱲᱟᱜ ᱩᱴᱷᱟᱹᱜ ᱢᱮ᱾ ᱟᱨ ᱟᱞᱮ ᱚᱲᱟᱜ ᱦᱚᱲ ᱞᱟᱹᱭᱟᱭ ᱢᱮ, ᱩᱱᱤ ᱫᱚ ᱡᱟᱶᱟᱭᱮᱱᱟ, ᱟᱹᱰᱤ ᱠᱚ ᱠᱩᱥᱤᱜᱼᱟ ᱱᱟᱜ, ᱵᱩᱡᱷᱟᱹᱣ ᱠᱮᱜᱼᱟᱢ? ᱪᱮᱫ ᱮᱢ ᱞᱟᱹᱭᱮᱜᱼᱟ? ᱚ ᱦᱚᱸ, ᱚᱱᱠᱟ ᱠᱟᱛᱷᱟ᱾ ᱦᱳᱭ᱾ ᱮᱱᱟ ᱟᱫᱚ ᱱᱚᱝᱠᱟᱱ ᱠᱚᱲᱟ ᱵᱟᱠᱚ ᱧᱟᱢᱚᱜᱼᱟ, ᱵᱟᱲᱟᱭ ᱠᱮᱜᱼᱟᱢ? ᱵᱷᱟᱹᱜᱤ ᱱᱚᱣᱟ ᱵᱤᱞᱟᱹᱛ ᱠᱟᱹᱢᱤ ᱨᱮᱜᱮ ᱠᱚ ᱧᱟᱢᱚᱜᱼᱟ, ᱵᱟᱠᱷᱟᱱ ᱤᱧ ᱫᱚ ᱟᱫᱚ ᱚᱠᱟ ᱥᱮᱱᱤᱧ ᱪᱟᱞᱟᱜᱼᱟ, ᱞᱟᱹᱭ ᱢᱮ ᱢᱟᱥᱮ? ᱦᱳᱭ, ᱚᱱᱟ ᱦᱚᱸ ᱴᱷᱤᱠ ᱠᱟᱛᱷᱟ ᱜᱮᱢ ᱞᱟᱹᱭᱮᱜᱼᱟ, ᱞᱟᱹᱭ ᱢᱟ᱾ ᱦᱳᱭ, ᱚᱱᱟᱜᱤᱧ ᱞᱟᱹᱭᱟᱢ ᱠᱟᱱᱟ, ᱵᱩᱡᱷᱟᱹᱣ ᱠᱮᱜᱼᱟᱢ? ᱮ ᱴᱩᱱᱤ, ᱵᱩᱡᱷᱟᱹᱣ ᱟᱫᱮᱭᱟᱢ ᱛᱚ? ᱦᱩᱸ, ᱡᱟᱦᱟᱸᱧ ᱯᱚᱨᱚᱠ ᱠᱮᱭᱟ, ᱵᱮᱥ ᱠᱚᱡ ᱮᱢ ᱵᱩᱡᱷᱟᱹᱣ ᱠᱟᱣᱫᱮᱭᱟ, ᱟᱫᱚ ᱵᱟᱭ ᱪᱟᱞᱟᱜᱼᱟ ᱱᱟᱦᱟᱜ ᱟᱞᱮ ᱚᱲᱟᱜ ᱫᱚ᱾ ᱟᱢ ᱥᱟᱲᱟ ᱫᱚ ᱭᱟ ᱪᱮᱫ ᱪᱟᱦᱟᱵ ᱠᱟᱛᱮᱢ ᱠᱚᱭᱚᱜ ᱟᱠᱟᱫᱤᱧᱟ? ᱚᱱᱟ ᱥᱟᱭᱠᱮᱞ ᱠᱚ ᱵᱟᱹᱜᱤᱭᱟᱜ ᱛᱮᱠᱤᱱ ᱛᱮ ᱦᱤᱡᱩᱜ ᱢᱮ, ᱞᱟᱝ ᱪᱟᱞᱟᱣ ᱞᱮᱱ ᱜᱮ᱾ ᱚᱦᱚ᱾ ᱚᱠᱟᱛᱮᱢ ᱪᱟᱞᱟᱜ ᱠᱟᱱᱟ ᱞᱟᱹᱭ ᱢᱮ ᱢᱟᱥᱮ? ᱟᱨ ᱤᱫᱤ ᱛᱚᱨᱟ ᱠᱟᱛᱮ ᱜᱮᱢ ᱪᱟᱞᱟᱜᱼᱟ, ᱵᱩᱡᱷᱟᱹᱣ ᱠᱮᱜᱼᱟᱢ? ᱤᱫᱤ ᱛᱚᱨᱟ? ᱮᱱᱟ ᱟᱲᱟᱜ ᱠᱟᱜ ᱛᱟᱭ ᱢᱮ ᱥᱟᱭᱠᱮᱞ ᱫᱚ᱾ ᱮᱱᱟ ᱦᱳᱭ᱾ ᱤᱧ ᱫᱚ ᱵᱟᱹᱧ ᱟᱲᱟᱜ ᱛᱟᱭᱟ, ᱤᱧ ᱞᱟᱹᱭᱟᱫ ᱢᱮᱭᱟ ᱥᱮ? ᱮᱱᱟ ᱟᱢᱤᱡ ᱴᱷᱮᱱ ᱢᱟ ᱵᱟᱹᱧ ᱡᱟᱶᱟᱭᱚᱜ ᱠᱟᱱ ᱫᱚ, ᱤᱧ ᱴᱷᱮᱱᱤᱧ ᱡᱟᱶᱟᱭᱚᱜ ᱠᱟᱱᱟ᱾ ᱟᱞᱚᱢ ᱨᱟᱹᱜᱤ ᱦᱚᱪᱚᱧᱟ, ᱱᱟᱹᱭ ᱴᱷᱮᱱᱤᱧ ᱡᱟᱶᱟᱭᱚᱜᱼᱟ, ᱡᱟᱶᱟᱭᱚᱜ ᱠᱟᱱᱟ᱾ ᱵᱟᱝ᱾ ᱵᱟᱝᱟ, ᱵᱟᱝᱟ, ᱟᱢ ᱱᱩᱭ ᱴᱷᱮᱱ ᱜᱮ ᱡᱟᱶᱟᱭᱚᱜ ᱢᱮ, ᱩᱱᱤ ᱴᱷᱮᱱ ᱫᱚ ᱟᱞᱚᱢ ᱡᱟᱶᱟᱭ ᱵᱟᱲᱟᱜᱼᱟ᱾ ᱪᱮᱫ? ᱩᱱᱤ ᱴᱷᱮᱱ ᱜᱮ ᱡᱟᱶᱟᱭᱚᱜᱼᱟ? ᱵᱟᱝᱟ, ᱱᱩᱭ ᱴᱷᱮᱱ ᱦᱚᱸ ᱵᱟᱝᱟ᱾ ᱦᱳᱭ, ᱤᱧ ᱴᱷᱮᱱ ᱦᱚᱸ ᱵᱟᱝᱟ, ᱩᱱᱤ ᱴᱷᱮᱱ ᱦᱚᱸ ᱵᱟᱝᱟ᱾ ᱮ, ᱫᱮᱞᱟ ᱦᱤᱡᱩᱜ ᱢᱮᱥᱮ᱾ ᱪᱚᱞᱚ ᱞᱚᱜᱚᱱ, ᱚᱠᱟᱨᱮᱢ ᱵᱟᱹᱜᱤ ᱜᱚᱫ ᱟᱹᱧ ᱠᱟᱱᱟ ᱱᱟᱜ, ᱪᱚ, ᱪᱚ᱾ ᱢᱟ, ᱱᱤᱛᱚᱜ ᱫᱚ ᱦᱟᱲᱚᱵ ᱦᱩᱭᱱᱟ᱾ ᱭᱟ, ᱚᱱᱟᱛᱮ ᱢᱚᱠᱟ ᱧᱟᱢ ᱥᱟᱝ ᱛᱚᱨᱟ ᱪᱷᱚᱠᱟ ᱫᱚ ᱵᱟᱠᱚ ᱢᱟᱨᱟᱣᱟ᱾ ᱟᱢᱟᱜ ᱦᱟᱱᱮ ᱢᱟᱨᱟᱣ ᱩᱛᱟᱹᱨ ᱟᱠᱟᱫ᱾ ᱪᱮᱫ ᱤᱧ ᱞᱟᱹᱭᱟ ᱢᱟᱥᱮ ᱦᱳᱭ? ᱢᱟᱨᱟᱣ ᱢᱟ ᱢᱟᱨᱟᱣ ᱠᱮᱫ, ᱱᱤᱛᱚᱜ ᱵᱟᱛᱟᱣ ᱢᱮ᱾ ᱮ ᱜᱚ, ᱱᱩᱭ ᱫᱚᱢ ᱫᱟᱫᱟ ᱟᱭᱟ ᱥᱮ? ᱛᱟᱦᱞᱮ ᱠᱷᱟᱱ ᱦᱚᱧᱦᱟᱨᱤᱧ᱾ ᱮ ᱵᱟ, ᱟᱹᱵᱤᱱ ᱫᱚ ᱛᱟᱲᱟᱢ ᱛᱮ ᱦᱤᱡᱩᱜ ᱵᱤᱱ ᱦᱳᱭ᱾ ᱟᱹᱞᱤᱧ ᱫᱚ ᱥᱟᱭᱠᱮᱞ ᱛᱮᱞᱤᱧ ᱪᱟᱞᱟᱜ ᱠᱟᱱᱟ᱾ ᱫᱟᱜ, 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 ᱫᱟᱜ᱾ ᱮ ᱵᱟ, ᱢᱟᱥᱮ ᱫᱟᱜ᱾ ᱡᱚᱴᱮᱫ ᱠᱮᱫ ᱞᱤᱧ ᱫᱚ᱾ ᱫᱟᱜ᱾ ᱵᱮᱨᱮᱫ ᱤᱧ, ᱵᱮᱨᱮᱫ ᱤᱧ ᱞᱚᱜᱚᱱ, ᱤᱧ ᱫᱚ ᱱᱚᱣᱟ ᱥᱟᱭᱠᱮᱞ ᱠᱷᱚᱱ ᱵᱟᱹᱧ ᱚᱪᱚᱜᱚᱜᱼᱟ᱾ ᱵᱟᱭ ᱚᱪᱚᱜᱚᱜᱼᱟ, ᱵᱟᱭ ᱚᱪᱚᱜᱚᱜᱼᱟ, ᱱᱩᱭ ᱢᱟ ᱟᱹᱰᱤ ᱢᱩᱥᱠᱤᱞ ᱦᱚᱲ ᱫᱚ ᱟᱢ ᱢᱟ᱾ ᱮ ᱢᱩᱛᱷᱩᱨ, ᱡᱟᱦᱟᱱᱟᱜ ᱫᱚᱢ ᱡᱟᱦᱟᱸ ᱠᱮᱫ ᱜᱮᱭᱟ, ᱮᱠᱮᱱ ᱱᱩᱭ ᱢᱟᱨᱟᱜ ᱟᱭᱳ ᱞᱟᱹᱭᱟᱭ ᱢᱮ, ᱜᱚ ᱟᱞᱚᱭ ᱦᱩᱣᱟᱹᱧ ᱢᱟᱭᱟ᱾ ᱟᱹᱰᱤ ᱠᱚᱥᱴᱚᱧ ᱵᱩᱡᱷᱟᱹᱣ ᱠᱮᱜᱼᱟ ᱭᱟ᱾ ᱮᱱᱛᱮ ᱜᱚ, ᱟᱢᱟᱜ ᱞᱟᱡᱟᱣ ᱥᱚᱨᱚᱢ ᱵᱟᱹᱱᱩᱜ ᱛᱟᱢᱟ? ᱢᱟᱱᱮ ᱢᱟᱹᱡᱷᱤ ᱫᱚ ᱟᱢ ᱦᱚᱸ ᱢᱟᱨᱟᱜ ᱟᱭᱳ ᱟᱭ ᱠᱟᱱᱟ ᱵᱟᱝ? ᱟᱨ ᱦᱮᱱᱟᱝ ᱚᱸᱰᱮ ᱜᱤᱛᱤᱡᱚᱜ ᱥᱚᱢᱚᱭ ᱢᱟ ᱛᱚ ᱢᱟᱨᱟᱜ ᱟᱭᱳ ᱢᱟ ᱵᱟᱢ ᱪᱤᱱᱦᱟᱹᱣ ᱞᱮᱫᱮᱭᱟ, ᱢᱟᱨᱟᱜ ᱟᱭᱳ ᱞᱮᱠᱟ ᱢᱟ ᱵᱟᱢ ᱧᱮᱞ ᱞᱮᱫᱤᱧᱟ᱾ ᱩᱱ ᱡᱚᱠᱷᱚᱱ ᱢᱟ ᱡᱩᱣᱟᱹᱱ ᱠᱩᱲᱤ ᱞᱮᱠᱟᱢ ᱧᱮᱞ ᱠᱤᱫᱤᱧᱟ ᱵᱟᱝ? ᱟᱨ ᱱᱤᱛᱚᱜ ᱤᱫᱤ ᱥᱚᱠᱚᱛ ᱠᱷᱟᱱ ᱫᱚ ᱢᱟᱨᱟᱜ ᱟᱭᱳ ᱞᱮᱠᱟᱢ ᱧᱮᱞᱤᱧ ᱠᱟᱱᱟ ᱵᱟᱝ? ᱪᱚᱞᱚᱢ ᱤᱫᱤᱧ ᱠᱟᱱᱟ ᱥᱮ? ᱪᱚᱞᱚᱢ ᱤᱫᱤᱧ ᱠᱟᱱᱟ ᱥᱮ? ᱵᱟᱝᱟ, ᱡᱮᱛᱮ ᱡᱟᱦᱟᱱᱟᱜ ᱮᱢ ᱞᱟᱹᱭ ᱜᱚᱫ ᱨᱮᱦᱚᱸ, ᱵᱟᱝᱟ, ᱢᱟᱱᱮ ᱵᱟᱝᱟ, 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 ᱵᱟᱹᱧ ᱤᱫᱤ ᱢᱮᱭᱟ᱾ ᱟᱭ, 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 ᱮ, ᱢᱩᱛᱷᱩᱨᱤᱭᱟ, ᱜᱚᱡ ᱠᱤᱫᱤᱧ ᱫᱚ᱾ ᱪᱟᱞᱟᱜ ᱢᱮ ᱟᱢ ᱫᱚ ᱫᱩ᱾ ᱦᱳᱭ, ᱪᱟᱞᱟᱜ ᱠᱟᱹᱱᱟᱹᱧ ᱤᱧ ᱫᱚ᱾ ᱮ, ᱴᱩᱱᱤ, ᱮ, ᱢᱩᱛᱷᱩᱨᱤᱭᱟ, ᱢᱟᱱᱮ ᱮᱢ ᱪᱟᱞᱚ ᱪᱟᱞᱟᱜ ᱢᱟ, ᱴᱩᱱᱤ, ᱱᱩᱭᱮ ᱤᱫᱤ ᱛᱚᱨᱟᱭᱮᱢᱟ᱾ ᱟᱭ, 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 ᱢᱟᱨᱟᱜ ᱟᱭᱳ ᱧᱮᱞ ᱧᱟᱢᱤᱧ ᱠᱟᱱᱟ ᱵᱟᱝ? ᱮᱱᱟᱝ ᱫᱚ ᱟᱹᱰᱤ ᱨᱟᱹᱥᱠᱟᱹ ᱵᱩᱡᱷᱟᱹᱣᱮᱫ ᱛᱟᱦᱮᱸᱫ, ᱡᱩᱣᱟᱹᱱ ᱠᱩᱲᱤ ᱞᱮᱠᱟᱢ ᱧᱮᱞᱤᱧ ᱠᱟᱱ ᱛᱟᱦᱮᱸ ᱫᱚ᱾ ᱫᱮᱡᱚᱜ ᱠᱟᱱᱟᱢ ᱥᱮ? ᱞᱚᱜᱚᱱ ᱫᱮᱡᱚᱜ ᱢᱮ, ᱞᱚᱜᱚᱱ ᱫᱮᱡᱚᱜ ᱢᱮ᱾ ᱳ, ᱫᱮᱡᱚᱜ ᱠᱟᱹᱱᱟᱹᱧ, ᱫᱮᱡᱚᱜ ᱠᱟᱹᱱᱟᱹᱧ, ᱟᱲᱟᱜ ᱤᱧ ᱢᱮ, ᱟᱲᱟᱜ ᱤᱧ ᱢᱮ᱾ ᱟᱭ, ᱟᱭ, ᱨᱟᱪᱟ ᱧᱩᱨ ᱪᱟᱵᱟ ᱠᱮᱫ ᱛᱤᱧᱟ ᱱᱟ ᱵᱚᱦᱚᱜ ᱠᱚ᱾ ᱮ ᱢᱩᱛᱷᱩᱨ ᱮ, ᱭᱟ, ᱟᱢ ᱫᱚ ᱱᱩᱭᱮᱢ ᱤᱫᱤ ᱦᱚᱪᱚᱧ ᱜᱮᱭᱟ? ᱭᱟ, ᱦᱳᱭ ᱭᱟ᱾ ᱪᱮᱫᱟᱜ ᱥᱮ, ᱭᱟ, ᱟᱢᱟᱜ ᱢᱚᱣᱠᱟ ᱧᱟᱢ ᱠᱟᱛᱮ ᱪᱷᱚᱠᱟ ᱢᱟᱨᱟᱣ ᱦᱩᱭ ᱠᱮᱫ᱾ ᱮ ᱢᱩᱛᱷᱩᱨ ᱮ, ᱭᱟ, ᱫᱤᱱ ᱥᱟᱨᱟ ᱚᱱᱟ ᱠᱟᱛᱷᱟ ᱞᱟᱹᱭ ᱠᱟᱛᱮ ᱱᱚᱣᱟ ᱡᱤᱣᱤ ᱨᱮ ᱠᱚᱥᱴᱚ ᱟᱞᱚᱢ ᱤᱢᱟᱹᱧᱟ ᱭᱟ᱾ ᱭᱟ, ᱵᱟᱢ ᱵᱟᱰᱟᱭ ᱛᱮ ᱢᱟᱨᱟᱣ ᱞᱮᱜᱼᱟ᱾ ᱚᱠᱚᱭ ᱵᱟᱰᱟᱭ ᱞᱮᱜᱼᱟ ᱢᱟᱨᱟᱣ ᱢᱮᱠᱷᱟᱱ ᱥᱟᱲᱟ ᱱᱚᱣᱟ ᱫᱚ ᱱᱚᱝᱠᱟᱜᱼᱟ ᱢᱮᱱᱛᱮ᱾ ᱭᱟ, ᱟᱫᱚ ᱢᱟᱨᱟᱣ ᱢᱟ ᱢᱟᱨᱟᱣ ᱦᱩᱭ ᱠᱮᱫ᱾ ᱟᱫᱚ ᱱᱤᱛᱚᱜ ᱪᱮᱫ ᱮᱢ ᱪᱤᱠᱟᱹᱭᱟ ᱢᱟᱥᱮ? ᱱᱩᱭ ᱱᱤᱛᱚᱜ ᱤᱫᱤ ᱛᱮᱜᱮ ᱦᱩᱭᱟᱢᱟ᱾ ᱤᱫᱤ ᱛᱮᱜᱮ ᱦᱩᱭᱟᱭᱟ? ᱦᱳᱭ᱾ ᱮ ᱢᱩᱛᱷᱩᱨ, ᱭᱟ, ᱟᱢ ᱫᱚ ᱤᱧᱤᱡ ᱡᱚᱴᱟᱣ ᱠᱟᱱ ᱛᱤᱧᱟᱢ ᱥᱮ ᱤᱧᱤᱡ ᱫᱩᱥᱢᱟᱱ ᱠᱟᱱ ᱛᱤᱧᱟᱢ ᱭᱟ? ᱦᱮᱸ? ᱥᱟᱲᱟ ᱪᱤᱱᱦᱟᱹᱣ ᱠᱮᱫ ᱢᱮᱭᱟ, ᱪᱤᱱᱦᱟᱹᱣ ᱠᱮᱫ ᱢᱮᱭᱟ᱾ ᱱᱚᱜᱼᱚ ᱱᱚᱣᱟ ᱜᱮ ᱪᱮᱫ ᱪᱚ ᱟᱢ ᱫᱚᱢ ᱪᱮᱥᱴᱟ ᱞᱮᱜᱼᱟ ᱡᱮ ᱤᱧ ᱫᱚ ᱵᱩᱰᱷᱤ ᱢᱟᱹᱭ ᱜᱤᱧ ᱵᱟᱯᱞᱟᱜ ᱢᱟ? ᱭᱟ, ᱚᱱᱟ ᱠᱟᱛᱷᱟ ᱫᱚ ᱵᱟᱝᱟ᱾ ᱟᱢ ᱫᱚ ᱟᱫᱚ ᱱᱩᱭ, ᱟᱫᱚ ᱢᱟᱲᱟᱝ ᱨᱮᱫᱚ ᱵᱟᱢ ᱨᱚᱯᱚᱲ ᱫᱟᱲᱮᱭᱟᱜ ᱠᱟᱱᱟ ᱡᱮ ᱱᱚᱝᱠᱟ ᱦᱩᱭᱩᱜᱼᱟ, ᱱᱚᱝᱠᱟ ᱦᱩᱭᱩᱜᱼᱟ, ᱞᱟᱥᱴ ᱨᱮᱫᱚ ᱟᱢ ᱫᱚ ᱨᱩᱣᱟᱹᱲᱚᱜ ᱢᱮ ᱱᱟᱦᱟᱜ᱾ ᱞᱟᱥᱴ ᱨᱮ ᱦᱟᱱᱠᱟ ᱱᱟᱝᱠᱟ ᱠᱟᱛᱮ ᱨᱩᱣᱟᱹᱲᱟ᱾ ᱭᱟ, ᱪᱤᱠᱟᱹᱧ ᱞᱟᱹᱭᱟᱭᱟ? ᱤᱧ ᱢᱟ ᱧᱮᱞ ᱥᱚᱸᱜᱮ ᱜᱮ ᱤᱧ ᱢᱟ ᱱᱚᱣᱟ ᱴᱟᱴᱣᱟᱥ ᱡᱤᱣᱤ ᱟᱠᱟᱞ ᱢᱚᱱᱮ ᱵᱟᱝ ᱴᱟᱦᱨᱟᱣ ᱞᱮᱱ ᱛᱤᱧᱟ᱾ ᱵᱟᱝ ᱴᱟᱦᱨᱟᱣ ᱞᱮᱱ᱾ ᱡᱚᱠ ᱞᱮᱠᱟ ᱠᱷᱟᱹᱞᱤ ᱞᱟᱴᱷᱟ ᱩᱛᱟᱹᱨ ᱮᱱᱟ᱾ ᱞᱟᱴᱷᱟ ᱩᱛᱟᱹᱨ ᱮᱱᱟ, ᱞᱟᱴᱷᱟ ᱢᱟᱧ ᱞᱟᱴᱷᱟᱭᱮᱱᱟ᱾ ᱱᱤᱛ ᱢᱟ ᱱᱟᱹᱭ ᱢᱟ ᱦᱟᱱᱮ ᱤᱧ ᱴᱷᱮᱱᱮ ᱞᱟᱴᱷᱟᱜ ᱠᱟᱱᱟ, ᱪᱷᱟᱰᱟᱣ ᱦᱚᱸ ᱵᱟᱢ ᱪᱷᱟᱰᱟᱣ ᱭᱟ, ᱟᱫᱚ ᱠᱟᱱᱟ᱾ ᱱᱤᱭᱟᱹ ᱡᱩᱜᱽ ᱫᱚ ᱵᱟᱠᱚ ᱪᱷᱟᱰᱟᱣ ᱫᱚ᱾ ᱚᱱᱟᱛᱮ ᱡᱚᱠ ᱡᱚᱠᱷᱚᱱᱮ ᱞᱟᱴᱷᱟᱜ ᱠᱟᱱᱟ, ᱞᱟᱴᱷᱟ ᱦᱚᱪᱚᱣᱟᱭ ᱢᱮ᱾ ᱞᱟᱴᱷᱟ ᱦᱚᱪᱚᱣᱟᱭ? ᱟᱢ ᱥᱟᱞᱟ ᱫᱚ ᱡᱟᱦᱟᱸᱭ ᱯᱚᱨᱚᱠᱟ ᱵᱟᱯᱞᱟ ᱦᱚᱪᱚᱧ ᱜᱮᱭᱟ, ᱟᱢ ᱥᱟᱶ ᱨᱚᱯᱚᱲ ᱠᱟᱛᱮ ᱪᱮᱫ ᱦᱚᱸ ᱵᱟᱝ ᱦᱩᱭᱩᱜᱼᱟ᱾ ᱦᱳᱭ ᱛᱚᱵᱮ, ᱢᱟ ᱰᱷᱟᱠᱟ ᱠᱟᱹᱞᱤᱧ ᱢᱮ, ᱤᱫᱤᱭ ᱠᱟᱹᱱᱟᱹᱧ᱾ ᱦᱳᱭ ᱪᱚᱞᱚ᱾ ᱟᱫᱚ ᱵᱟᱢ ᱟᱬᱜᱚᱱᱟ, ᱱᱤᱝᱠᱟᱹ ᱜᱮᱢ ᱫᱮᱡ ᱠᱚᱜᱼᱟ, ᱚᱲᱟᱜ ᱫᱷᱟᱹᱵᱤᱡ ᱰᱷᱟᱠᱟ ᱤᱫᱤ ᱢᱮᱭᱟ᱾ ᱦᱳᱭ, ᱤᱱᱠᱟᱹ ᱫᱚ ᱵᱟᱝ, ᱵᱟᱹᱧ ᱟᱬᱜᱚᱱᱟ, ᱱᱚᱝᱠᱟ ᱜᱮ ᱤᱫᱤᱧ ᱢᱮ ᱚᱲᱟᱜ ᱫᱷᱟᱹᱵᱤᱡ᱾ ᱮᱱᱟᱝ ᱟᱢᱤᱧ ᱢᱮᱛᱟᱜ ᱢᱮ ᱛᱟᱦᱮᱸ ᱫᱚ ᱟᱬᱜᱚ, ᱟᱬᱜᱚ ᱞᱮᱱᱟ᱾ ᱪᱚᱞᱚ ᱞᱚᱜᱚᱱ, ᱪᱚᱞᱚ ᱞᱚᱜᱚᱱ, ᱪᱚᱞᱚ ᱞᱚᱜᱚᱱ, ᱤᱫᱤᱭᱮᱫᱤᱧ᱾ ᱮ ᱢᱩᱛᱩ ᱨᱮ, ᱭᱟ ᱪᱮᱫ ᱟᱫᱚᱢ ᱛᱤᱸᱜᱩᱭᱮᱱᱟ? ᱭᱟ ᱰᱷᱟᱠᱟᱭ ᱢᱮ, ᱫᱮ ᱚᱲᱟᱜ ᱤᱧ ᱤᱫᱤ ᱞᱮᱜᱮ᱾ ᱪᱮᱫ ᱟᱫᱚᱢ ᱫᱮᱡ ᱟᱠᱟᱱ ᱜᱮᱭᱟ? ᱟᱬᱜᱚᱱ ᱢᱮ, ᱟᱞᱮ ᱚᱲᱟᱜ ᱥᱮᱴᱮᱨᱮᱱ ᱫᱚᱵᱚᱱ᱾ ᱵᱟᱝᱟ᱾ ᱮ ᱵᱟᱹᱵᱩ, ᱭᱟ ᱱᱩᱭ ᱫᱚ ᱚᱠᱚᱭᱟ? ᱮ ᱵᱟᱹᱵᱩ, ᱴᱨᱮᱯᱟᱭᱟ, ᱛᱤᱸᱜᱩᱱ ᱢᱮ, ᱪᱮᱫ ᱮᱢ ᱩᱠᱩᱱ ᱠᱟᱱᱟ ᱚᱸᱰᱮ ᱫᱚ? ᱟᱞᱚ ᱥᱮ᱾ ᱮ ᱵᱟᱹᱵᱩ, ᱭᱟ ᱱᱩᱭ ᱫᱚ ᱚᱠᱚᱭ? ᱞᱟᱹᱭ ᱵᱤᱱ᱾ ᱢᱟᱱᱮ ᱱᱩᱭ ᱫᱚ ᱦᱩᱭᱩᱜ ᱠᱟᱱᱟ, No, no, no. ᱢᱟᱱᱮ ᱱᱩᱭ ᱫᱚ ᱢᱟᱹᱞᱤᱠ ᱵᱩᱰᱷᱤ᱾ ᱭᱟ, ᱟᱯᱮ ᱢᱟ ᱪᱟᱞᱟᱣ ᱠᱟᱱᱟ ᱵᱟᱹᱫᱽ ᱨᱮᱯᱮ ᱠᱟᱹᱢᱤᱭᱟ, ᱟᱡᱟᱜ ᱵᱟᱹᱫᱽ ᱯᱮ ᱠᱟᱹᱢᱤ ᱦᱚᱴᱚ ᱠᱟᱜ ᱛᱮᱯᱮ ᱨᱩᱣᱟᱹᱲ ᱦᱤᱡᱩᱜᱼᱟ᱾ ᱟᱫᱚ ᱟᱡ ᱫᱚ ᱪᱮᱫᱟᱜ ᱯᱮ ᱞᱟᱜᱟ ᱛᱚᱨᱟᱭᱟ? ᱵᱟᱝᱟ᱾ ᱚᱦᱚ, ᱢᱟᱱᱮ ᱟᱵᱚ ᱚᱲᱟᱜ ᱧᱮᱞ ᱥᱟᱱᱟ ᱠᱮᱫᱮᱭᱟ᱾ ᱵᱟᱝᱟ, ᱚᱱᱟ ᱠᱟᱛᱷᱟ ᱫᱚ, ᱱᱩᱭ ᱫᱚ ᱢᱟᱹᱞᱤᱠ ᱵᱩᱰᱷᱤ ᱦᱚᱸ ᱵᱟᱝ ᱠᱟᱱᱟ᱾ ᱭᱟ, ᱛᱤ ᱚᱠᱚᱭ ᱠᱟᱱᱟ? ᱭᱟ, ᱢᱟᱹᱞᱤᱠ ᱵᱩᱰᱷᱤ ᱡᱩᱫᱤ ᱵᱟᱝ ᱠᱟᱱᱟ, ᱟᱫᱚ ᱚᱠᱚᱭ ᱠᱩᱲᱤ ᱵᱤᱱ ᱟᱹᱜᱩ ᱛᱚᱨᱟ ᱠᱟᱫᱮᱭᱟ, ᱦᱮᱸ? ᱢᱟᱱᱮ ᱫᱚ ᱱᱩᱭ ᱫᱚ, ᱢᱟᱱᱮ ᱱᱩᱭ ᱫᱚ ᱚᱠᱚᱭ ᱠᱟᱱᱟᱭ ᱢᱟᱥᱮ? ᱠᱟᱛᱷᱟ ᱪᱮᱫ ᱪᱤᱠᱟᱹᱭᱮᱱᱟ ᱢᱟᱥᱮ? ᱱᱩᱠᱤᱱ ᱫᱚ ᱢᱤᱫᱴᱤᱡ ᱵᱟᱹᱫᱽ ᱨᱮᱠᱤᱱ ᱤᱭᱟᱹ ᱞᱮᱫ ᱛᱟᱦᱮᱸᱫ᱾ ᱢᱟᱱᱮ ᱢᱤᱫᱴᱟᱝ ᱵᱟᱹᱫᱽ ᱨᱮ? ᱪᱤᱠᱟᱹ ᱠᱮᱭᱟ ᱠᱤᱱ ᱞᱟᱹᱭ ᱢᱮ? ᱢᱟᱱᱮ ᱢᱤᱫᱴᱤᱡ ᱵᱟᱹᱫᱽ ᱨᱮᱠᱤᱱ ᱠᱟᱹᱢᱤ ᱞᱮᱫ ᱛᱟᱦᱮᱸᱫ᱾ ᱪᱤᱠᱟᱹ ᱦᱚᱸ ᱵᱟᱝ ᱞᱟᱹᱭ ᱫᱟᱲᱮᱭᱟᱜ ᱠᱟᱱᱟ ᱵᱚᱭᱦᱟ᱾ ᱱᱚᱣᱟ ᱚᱠᱟ ᱨᱮᱵᱤᱱ ᱧᱟᱢ ᱠᱮᱫᱮᱭᱟ ᱥᱮ ᱦᱚᱨ ᱨᱮ ᱟᱫ ᱞᱮᱱ ᱛᱮᱵᱤᱱ ᱞᱟᱜᱟ ᱛᱚᱨᱟ ᱟᱠᱟᱫᱮᱭᱟ? ᱦᱚᱨ ᱨᱮ, ᱵᱟᱝᱟ, ᱢᱟᱱᱮ ᱤᱭᱟᱹ ᱨᱮ, ᱤᱭᱟᱹ ᱠᱮᱜᱼᱟᱭ, ᱤᱭᱟᱹ᱾ ᱤᱭᱟᱹ ᱠᱟᱱᱟ ᱜᱚ᱾ ᱭᱟ, ᱴᱨᱮᱯᱟ ᱞᱟᱹᱭ ᱢᱮ ᱟᱢ ᱨᱮᱦᱚᱸ᱾ ᱚᱠᱟ ᱨᱮᱵᱤᱱ ᱧᱟᱢ ᱠᱮᱫᱮ ᱵᱤᱱ ᱟᱹᱜᱩ ᱛᱚᱨᱟ ᱟᱠᱟᱫᱮᱭᱟ? ᱢᱟᱱᱮ, ᱪᱮᱫ ᱢᱟᱱᱮ ᱠᱟᱱᱟ, ᱦᱮᱸ? ᱭᱟ, ᱱᱟᱹᱭ ᱪᱮᱫ ᱠᱟᱱᱟ, ᱦᱩᱲᱩ ᱞᱮᱠᱟ ᱵᱟᱭ ᱟᱬᱜᱚᱱ ᱠᱟᱱᱟ᱾ ᱭᱟ, ᱞᱟᱹᱭᱟᱵᱤᱱ ᱥᱮ ᱵᱟᱝ, ᱞᱟᱹᱭ ᱵᱤᱱ ᱞᱚᱜᱚᱱ᱾ ᱟᱫᱚ ᱱᱩᱭ ᱫᱚ ᱪᱤᱠᱟᱹᱭ ᱟᱬᱜᱚᱱᱟ? ᱟᱫᱚ ᱪᱩᱨᱠᱟᱹ ᱦᱚᱸ ᱚᱱᱠᱟ ᱜᱮ ᱫᱮᱡ ᱞᱮᱱ ᱛᱟᱦᱮᱸᱫ ᱫᱚ᱾ ᱭᱟ! ᱟᱫᱚ ᱱᱩᱭ ᱫᱚ ᱚᱠᱟᱨᱮ ᱟᱬᱜᱚᱱᱟ ᱱᱩᱭ ᱫᱚ? ᱪᱩᱨᱠᱟᱹ! ᱭᱟ, ᱪᱮᱫ ᱜᱮᱭᱟ ᱵᱟᱝ ᱠᱚᱢ ᱪᱮᱫ ᱯᱮ ᱞᱟᱹᱭ ᱜᱮᱭᱟ, ᱵᱩᱡᱷᱟᱹᱣ ᱧᱚᱜ ᱦᱚᱪᱚᱧ ᱯᱮ᱾ ᱦᱚᱯᱚᱱ ᱵᱟᱹᱧ ᱞᱟᱹᱭᱟᱢ ᱠᱟᱱᱟ, ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ᱾ ᱢᱟᱱᱮ, ᱱᱩᱠᱩ ᱫᱚ ᱢᱤᱫ ᱴᱷᱮᱱ ᱠᱤᱱ ᱠᱟᱹᱢᱤ ᱞᱮᱜᱼᱟ᱾ ᱭᱟ, ᱦᱳᱭ ᱛᱚ, ᱢᱤᱫ ᱴᱷᱮᱱ ᱢᱟ ᱚᱱᱠᱟ ᱯᱮ ᱠᱟᱹᱢᱤᱭᱮᱫ ᱜᱮᱭᱟ, ᱵᱟᱲᱟᱭ ᱜᱮᱭᱟ, ᱠᱩᱲᱤ ᱠᱚᱲᱟ ᱯᱮ ᱠᱟᱹᱢᱤᱭᱟ᱾ ᱦᱳᱭ᱾ ᱟᱫᱚ ᱪᱮᱫ ᱪᱤᱠᱟᱹᱭᱮᱱᱟ ᱮᱱᱛᱮ ᱞᱟᱹᱭ ᱢᱮ? ᱢᱤᱫ ᱴᱷᱮᱱ ᱠᱤᱱ ᱡᱚᱠᱷᱚᱱ ᱠᱤᱱ ᱠᱟᱹᱢᱤ ᱞᱮᱜᱼᱟ, ᱦᱚᱸ᱾ ᱟᱫᱚ ᱩᱱᱤ ᱢᱤᱫᱴᱤᱡ ᱢᱟᱹᱞᱤᱠ, ᱟᱫᱚ ᱜᱚᱴᱟᱞ ᱯᱩᱭᱥᱟᱹ ᱮᱢᱟᱜ ᱠᱤᱱᱟ᱾ ᱦᱚᱸ᱾ ᱟᱫᱚ ᱚᱱᱟ ᱯᱩᱭᱥᱟᱹ ᱜᱮ ᱠᱷᱩᱪᱨᱟᱹᱭᱮᱫ ᱛᱟᱦᱮᱸᱫ ᱠᱤᱱ, ᱠᱷᱩᱪᱨᱟᱹᱭᱮᱫ ᱛᱟᱦᱮᱸᱫ ᱠᱤᱱ, ᱠᱷᱩᱪᱨᱟᱹᱭᱮᱫ ᱛᱟᱦᱮᱸᱫ, ᱵᱟᱹᱠᱤᱱ ᱠᱷᱩᱪᱨᱟᱹ ᱫᱟᱲᱮᱭᱟᱜ ᱛᱮ ᱱᱟᱹᱭ ᱠᱷᱩᱪᱨᱟᱹ ᱠᱮᱫᱮᱭᱟ ᱟᱫᱚ᱾ ᱵᱟᱭ ᱟᱹᱪᱩᱨ ᱠᱮᱫ᱾ ᱭᱟ, ᱠᱷᱩᱪᱨᱟᱹ ᱩᱱ ᱢᱟᱨᱟᱝ ᱫᱚᱠᱟᱱ ᱨᱮ, ᱩᱱᱟᱹᱜ ᱯᱮᱴᱨᱳᱞ ᱯᱟᱢᱯ ᱠᱚᱨᱮ, ᱦᱟᱱᱟ ᱞᱟᱹᱰᱩ ᱫᱚᱠᱟᱱ, ᱠᱷᱟᱹᱡᱟᱹᱲᱤ ᱫᱚᱠᱟᱱ ᱠᱚᱨᱮ ᱠᱚ ᱵᱟᱠᱚ ᱠᱷᱩᱪᱨᱟᱹ ᱞᱮᱜᱼᱟ? ᱮ ᱵᱟᱹᱵᱩ, ᱴᱷᱤᱠ ᱜᱮᱭᱟ ᱛᱟᱦᱞᱮ, ᱤᱧ ᱵᱷᱚᱛᱟ ᱯᱩᱭᱥᱟᱹᱧ ᱫᱚᱦᱚ ᱡᱟᱣᱨᱟ ᱞᱮᱜᱼᱟ, ᱚᱱᱟᱧ ᱩᱰᱩᱠ ᱟᱹᱜᱩᱭᱟ ᱟᱨ ᱠᱷᱩᱪᱨᱟᱹ ᱛᱤᱱᱟᱹᱝ ᱦᱟᱹᱴᱤᱧ ᱠᱟᱛᱮ ᱵᱷᱮᱡᱟ ᱜᱚᱫ ᱠᱟᱭ ᱵᱤᱱ, ᱦᱳᱭ᱾ ᱵᱟᱝᱟ, ᱵᱟᱝ, ᱟᱹᱞᱤᱧ ᱫᱚ ᱯᱩᱭᱥᱟᱹ ᱠᱷᱩᱪᱨᱟᱹ ᱫᱚ ᱵᱟᱹᱞᱤᱧ ᱤᱫᱤᱭᱟ᱾ ᱮ ᱢᱟᱹᱭ, ᱯᱩᱭᱥᱟᱹ ᱠᱷᱩᱪᱨᱟᱹ ᱫᱚ ᱵᱟᱝᱟ? ᱦᱚᱸ᱾ ᱯᱩᱭᱥᱟᱹ ᱠᱷᱩᱪᱨᱟᱹ ᱵᱚᱨᱟᱛᱟ ᱢᱮᱱᱟᱜᱼᱟ, ᱛᱤᱱᱟᱹᱝ ᱛᱟᱵᱤᱱ, ᱛᱤᱱᱟᱹᱝ ᱠᱟᱛᱮ ᱯᱮ ᱠᱟᱹᱢᱤ ᱠᱟᱜ, ᱤᱫᱤ ᱠᱟᱛᱮ ᱨᱩᱣᱟᱹᱲ ᱢᱮᱥᱮ ᱱᱟ᱾ ᱱᱚᱣᱟ ᱵᱮᱲᱟ ᱠᱚ ᱦᱟᱹᱥᱩᱨ ᱤᱫᱤᱭᱮᱱᱟ, ᱟᱹᱭᱩᱵ ᱮᱱᱟ᱾ ᱟᱹᱵᱤᱱ ᱫᱚ ᱵᱟᱵᱤᱱ ᱵᱟᱲᱟᱭᱟ᱾ ᱮ ᱜᱚ᱾ ᱱᱩᱭ ᱵᱟᱹᱵᱤᱱ ᱥᱤᱫᱷᱟᱹ ᱥᱤᱫᱷᱟᱹ ᱱᱩᱭ ᱵᱟᱵᱟ ᱫᱚ ᱵᱟᱹᱵᱤᱱ ᱞᱟᱹᱭᱟᱭ ᱠᱟᱱᱟ᱾ ᱤᱧ ᱫᱚ ᱟᱡ ᱵᱟᱹᱦᱩ ᱠᱟᱹᱱᱟᱹᱧ ᱢᱮᱱᱛᱮ᱾ ᱮ ᱪᱩᱨᱠᱟᱹ, ᱪᱮᱫ ᱮᱢ ᱟᱸᱡᱚᱢ ᱦᱚᱪᱚᱧ ᱠᱟᱱᱟ ᱱᱚᱣᱟ ᱫᱚᱭᱟ? ᱱᱩᱭ ᱫᱚ ᱵᱟᱹᱦᱩ ᱠᱟᱱ ᱛᱟᱢᱟ? ᱦᱳᱭ ᱵᱟ, ᱦᱳᱭ ᱵᱟ, ᱦᱳᱭ ᱵᱟ᱾ ᱟᱹᱵᱤᱱ ᱪᱮᱫ ᱵᱤᱱ ᱞᱟᱹᱭ ᱠᱮᱫᱟ? ᱚᱱᱟ ᱫᱚ ᱴᱷᱤᱠ ᱠᱟᱛᱷᱟ ᱠᱟᱱ ᱜᱮᱭᱟ᱾ ᱟᱹᱞᱤᱧ ᱫᱚ ᱵᱟᱹᱦᱩ ᱠᱟᱱᱟᱞᱤᱧ᱾ ᱳᱭ! ᱭᱟ, ᱮ ᱴᱮᱢᱯᱟ, ᱭᱟ, ᱪᱩᱨᱠᱟᱹ ᱫᱚ ᱵᱟᱢ ᱧᱮᱞ ᱞᱮᱫᱮᱭᱟ ᱥᱮ ᱪᱮᱫ ᱞᱮᱠᱟ, ᱦᱮᱸ? ᱵᱟ, ᱭᱟ, ᱟᱢ ᱩᱱ ᱢᱟᱨᱟᱝ ᱦᱚᱲᱮᱢ ᱪᱟᱞᱟᱣ ᱟᱠᱟᱱ ᱛᱮ, ᱢᱟᱨᱟᱝ ᱦᱚᱲ ᱦᱩᱭ ᱠᱟᱛᱮ ᱢᱤᱫᱴᱮᱱ ᱦᱩᱰᱤᱧ ᱦᱚᱲ ᱪᱮᱫ ᱞᱮᱠᱟ ᱨᱮᱢ ᱚᱣᱟᱨ ᱫᱟᱲᱮᱭᱟᱜᱼᱟ, ᱤᱱᱟᱹ ᱠᱚ ᱵᱟᱢ ᱵᱟᱲᱟᱭ ᱛᱟᱦᱮᱸᱫ ᱥᱮ ᱪᱮᱫ? ᱮ ᱦᱚᱯᱚᱱ ᱵᱟ, ᱚᱣᱟᱨ ᱨᱟᱠᱟᱵ ᱪᱮᱥᱴᱟ ᱫᱩᱧ ᱪᱮᱥᱴᱟ ᱞᱮᱫ ᱜᱮᱭᱟ, ᱢᱮᱱᱠᱷᱟᱱ ᱫᱟᱜ ᱜᱮ ᱵᱟᱨᱟ ᱚᱱᱠᱟᱱ ᱛᱟᱦᱮᱸᱫ᱾ ᱟᱨ ᱧᱮᱞ ᱢᱮ ᱦᱚᱯᱚᱱ ᱵᱟ, ᱴᱷᱤᱴᱬᱟᱹᱜ ᱛᱮᱠᱷᱟᱱ ᱫᱚ ᱦᱩᱛᱠᱟᱹᱢᱤᱧ ᱚᱣᱟᱨ ᱨᱟᱠᱟᱵ ᱫᱟᱲᱮᱭᱟᱭ ᱠᱮᱭᱟ ᱦᱩᱛᱠᱟᱹᱢ, ᱢᱮᱱᱠᱷᱟᱱ ᱱᱩᱭ ᱢᱟ ᱦᱚᱴᱚᱜ ᱦᱟᱹᱵᱤᱡ ᱦᱟᱱᱮ ᱪᱮᱛᱟᱱ ᱫᱷᱟᱹᱵᱤᱡ ᱫᱚ ᱚᱠᱟᱨᱮᱢ ᱚᱣᱟᱨ ᱨᱟᱠᱟᱵ ᱫᱟᱲᱮᱭᱟᱭᱟ ᱢᱟᱥᱮ? ᱭᱟ ᱢᱟᱥᱮ, ᱭᱟ ᱱᱩᱭ ᱵᱩᱰᱷᱤ ᱵᱟᱹᱦᱩ ᱛᱮ ᱱᱩᱭ ᱪᱩᱨᱠᱟᱹ ᱵᱚ ᱵᱟᱹᱦᱩᱣᱟᱭᱟ? ᱦᱮᱸ? ᱟᱢᱮᱢ ᱠᱩᱥᱤᱜ ᱠᱟᱱ ᱜᱮᱭᱟ? ᱮ ᱵᱟᱹᱵᱩ, ᱭᱟ ᱟᱹᱜᱩ ᱫᱚᱵᱤᱱ ᱟᱹᱜᱩ ᱠᱮᱫᱮᱭᱟ, ᱢᱮᱱᱠᱷᱟᱱ ᱵᱟᱭ ᱡᱚᱲ ᱞᱮᱱᱟ ᱭᱟ᱾ ᱮ ᱵᱟᱹᱵᱩ, ᱟᱢ ᱜᱮ ᱧᱮᱞ ᱢᱮᱥᱮ, ᱢᱟᱱᱮ ᱪᱩᱨᱠᱟᱹ ᱵᱟᱹᱵᱩ ᱛᱟᱹᱠᱤᱱ ᱫᱚ ᱵᱟᱹᱠᱤᱱ ᱡᱚᱲ ᱞᱮᱱᱟ ᱥᱮ? ᱢᱟᱱᱮ ᱟᱹᱞᱤᱧ ᱛᱟᱹᱱᱤᱡ ᱠᱷᱟᱱ ᱫᱚᱞᱤᱧ ᱡᱚᱲ ᱠᱚᱣᱟ ᱤᱱᱠᱟᱹ ᱫᱚ᱾ ᱵᱟᱹᱥᱤᱭᱟ ᱱᱩᱱᱩ ᱫᱷᱟᱨᱮᱭᱟᱹᱧ ᱢᱮ᱾ ᱮ ᱵᱟᱵᱟᱭᱟ᱾ ᱦᱚᱸ ᱵᱟᱹᱵᱩ᱾ ᱯᱩᱨᱟᱹᱭ ᱯᱟᱹᱛᱭᱟᱹᱣ ᱩᱛᱟᱹᱨ ᱮᱱᱟ ᱭᱟ᱾ ᱛᱮᱦᱮᱧ ᱫᱚ ᱯᱩᱨᱟᱹᱭ ᱯᱟᱹᱛᱭᱟᱹᱣ ᱮᱱᱟ ᱡᱮ ᱟᱢ ᱜᱮ ᱤᱧ ᱵᱟᱵᱟ ᱩᱛᱟᱹᱨ ᱠᱟᱱᱟ᱾ ᱟᱢ ᱵᱟᱵᱟ ᱜᱮ ᱫᱚ ᱟᱫᱚᱢ ᱰᱟᱹᱣᱨᱚᱜ ᱠᱟᱱ ᱜᱮᱭᱟ ᱥᱮ ᱪᱮᱫ? ᱟᱢ ᱵᱟᱵᱟ ᱵᱟᱝᱟ᱾ ᱠᱟᱱ ᱜᱤᱭᱟᱹᱧ, ᱵᱟᱵᱟ ᱠᱟᱱ ᱜᱤᱭᱟᱹᱧ᱾ ᱦᱳᱭ, ᱵᱟᱵᱟ ᱠᱟᱱ ᱜᱮᱭᱟ᱾ ᱱᱤᱛᱚᱜ ᱫᱚ ᱯᱩᱨᱟᱹ ᱢᱟᱱᱮ ᱯᱟᱹᱛᱭᱟᱹᱣ ᱠᱷᱚᱱ ᱟᱹᱰᱤ ᱯᱟᱹᱛᱭᱟᱹᱣ ᱢᱮ᱾ ᱪᱮᱫᱟᱜ ᱥᱮ ᱟᱢᱤᱡ ᱦᱚᱯᱚᱱ ᱢᱟᱱᱮ ᱩᱱᱟᱹᱝ ᱦᱟᱨᱠᱮᱛ ᱡᱟᱭᱜᱟ ᱠᱷᱚᱱᱮᱢ ᱚᱣᱟᱨ ᱨᱟᱠᱟᱵ ᱟᱠᱟᱫᱤᱧᱟ, ᱚᱱᱟᱧ ᱯᱟᱹᱛᱭᱟᱹᱣ ᱮᱱᱟ ᱡᱮ ᱤᱧ ᱵᱟᱵᱟ ᱠᱟᱱᱟ ᱢᱮᱱᱛᱮ᱾ ᱭᱟ, ᱩᱠᱩᱨ ᱤᱧ ᱫᱚ ᱛᱤᱨᱮᱧ ᱚᱣᱟᱨ ᱜᱚᱫ ᱠᱮᱫ ᱢᱮᱭᱟ? ᱛᱤᱨᱮᱢ ᱚᱣᱟᱨ ᱠᱤᱫᱤᱧᱟ ᱵᱟᱢ ᱴᱷᱤᱠᱟᱹ ᱫᱟᱲᱮᱭᱟᱜ ᱠᱟᱱᱟ᱾ ᱮ ᱵᱟ, ᱪᱮᱫ ᱤᱧ ᱞᱟᱹᱭᱟ ᱢᱟᱥᱮ ᱦᱳ? ᱦᱚᱸ᱾ ᱭᱟ, ᱱᱩᱭ ᱫᱚ ᱵᱟᱝᱠᱷᱟᱱ ᱟᱢ ᱫᱚᱦᱚᱭ ᱛᱟᱞᱟᱝ ᱢᱮ᱾ ᱭᱟ, ᱭᱟ, ᱱᱩᱭ ᱤᱧᱮᱢ ᱫᱚᱦᱚ ᱦᱚᱪᱚᱧ ᱞᱟᱹᱜᱤᱫ ᱥᱮ ᱵᱟᱝ? ᱦᱳᱭ, ᱤᱱᱟᱹ ᱠᱷᱟᱱ ᱭᱟ, ᱫᱚ ᱜᱚᱴᱟ ᱞᱟᱴᱟ ᱢᱟᱥᱮᱢ ᱟᱹᱜᱩ ᱠᱮᱫᱮ ᱛᱮ ᱱᱚᱰᱮ ᱟᱨᱦᱚᱸ ᱱᱤᱛᱚᱜ ᱤᱧᱮᱢ ᱫᱚᱦᱚ ᱦᱚᱪᱚᱧᱟ ᱵᱟᱝ? ᱚᱠᱟ ᱠᱚᱨᱮ ᱪᱮᱫ ᱠᱚᱢ ᱪᱤᱠᱟᱹ ᱟᱹᱜᱩ ᱠᱟᱫᱟ ᱢᱟᱭᱟ, ᱤᱧᱟᱹᱜ ᱦᱚᱴᱚᱜ ᱨᱮ ᱢᱟ ᱠᱟᱦᱤ ᱠᱟᱱ ᱛᱟᱭᱟ᱾ ᱠᱷᱟᱹᱞᱤ ᱚᱠᱟᱨᱮᱧ ᱞᱟᱹᱭ ᱜᱚᱫ ᱠᱮᱜᱼᱟ ᱤᱧ ᱥᱟᱞᱟᱜ ᱡᱚᱲᱟᱣᱟ, ᱟᱫᱚ ᱤᱧ ᱴᱷᱮᱱ ᱟᱢ ᱴᱷᱮᱞᱟᱣᱟᱭ ᱠᱟᱱ ᱫᱚ, ᱦᱮᱸ? ᱮ ᱵᱟ, ᱦᱳᱭ, ᱟᱫᱚᱢ ᱞᱟᱹᱭ ᱠᱮᱫ ᱫᱚᱵᱤᱱ ᱡᱚᱲᱚᱜᱼᱟ᱾ ᱡᱚᱲᱚᱣᱟᱹᱧ ᱢᱮᱱᱛᱮ ᱜᱮᱢ ᱡᱚᱲᱚᱧᱟ ᱥᱮ ᱪᱮᱫ? ᱩᱱᱟᱹᱜ ᱠᱟᱛᱷᱟ ᱵᱟᱝ, ᱟᱢ ᱞᱚᱜᱚᱱ ᱱᱩᱭ ᱴᱮᱯᱟᱫᱟ ᱞᱟᱹᱭᱟᱭ ᱛᱮ ᱞᱚᱜᱚᱱ ᱤᱫᱤ ᱨᱩᱣᱟᱹᱲ ᱦᱚᱴᱚ ᱠᱟᱭ ᱵᱤᱱ᱾ ᱛᱮᱦᱮᱧᱟᱜ ᱯᱩᱭᱥᱟᱹ, ᱜᱟᱯᱟ ᱯᱩᱭᱥᱟᱹ, ᱢᱮᱭᱟᱝᱟᱜ ᱯᱩᱭᱥᱟᱹ, ᱯᱮ ᱯᱩᱱ ᱫᱤᱱ ᱨᱮᱱᱟᱜ ᱯᱩᱭᱥᱟᱹ ᱮᱢᱟᱭ ᱛᱮ ᱵᱤᱫᱟᱹᱭ ᱜᱚᱫ ᱠᱟᱭ ᱵᱤᱱ ᱥᱮ᱾ ᱤᱧ ᱫᱚ ᱢᱚᱬᱮ ᱫᱤᱱᱟᱜ ᱯᱩᱭᱥᱟᱹ ᱫᱚ ᱪᱮᱫ, ᱡᱚᱛᱚ ᱫᱤᱱᱟᱜ ᱯᱩᱭᱥᱟᱹ ᱯᱮ ᱮᱢᱟᱹᱧ ᱨᱮᱦᱚᱸ ᱤᱧ ᱫᱚ ᱵᱟᱹᱧ ᱪᱟᱞᱟᱜᱼᱟ᱾ ᱚᱱᱟ ᱠᱷᱟᱹᱛᱤᱨ ᱤᱧ ᱦᱮᱡ ᱠᱟᱱᱟ᱾ ᱮ ᱵᱟ, ᱚᱪᱚᱜ ᱵᱤᱱ ᱥᱮ, ᱤᱧ ᱵᱚᱞᱚ ᱞᱮᱱ ᱜᱮ ᱵᱷᱤᱛᱤᱨ ᱥᱮᱫ᱾ ᱦᱮᱸ? ᱚᱪᱚᱜ ᱵᱤᱱ, ᱚᱪᱚᱜ ᱠᱟᱱᱟ ᱵᱤᱱ᱾ ᱮ ᱵᱟ, ᱟᱞᱚᱢ ᱵᱚᱞᱚ ᱦᱚᱪᱚᱭᱟ, ᱜᱷᱮᱨᱟᱣ ᱟᱠᱟᱫ ᱢᱮ, ᱵᱚᱞᱚ ᱦᱚᱪᱚ ᱠᱮᱫᱮ ᱜᱮᱭᱟ᱾ ᱮ ᱵᱟ, ᱠᱩᱥᱤᱭᱟᱫᱮ ᱜᱮᱭᱟᱢ ᱵᱟ? ᱚᱠᱟᱨᱤᱧ ᱠᱩᱥᱤ ᱜᱚᱫ ᱟᱫᱮᱭᱟ? ᱚᱠᱟᱨᱮᱢ ᱠᱩᱥᱤᱭᱟᱫᱮᱭᱟ? ᱠᱩᱥᱤᱭᱟᱫᱮ ᱛᱮ ᱯᱟᱨᱟ ᱚᱲᱟᱜ ᱮᱢ ᱵᱚᱞᱚ ᱦᱚᱪᱚ ᱟᱫᱮᱭᱟ? ᱭᱟ, ᱚᱠᱟᱨᱮ ᱤᱧ ᱫᱩᱧ ᱵᱚᱞᱚ ᱦᱚᱪᱚ ᱟᱫᱮᱭᱟ? ᱟᱡ ᱛᱮᱜᱮ ᱵᱚᱞᱚ ᱪᱟᱞᱟᱣ ᱮᱱᱟ, ᱵᱟᱢ ᱧᱮᱞ ᱞᱮᱫᱮᱭᱟ ᱵᱟᱭᱟ? ᱢᱮᱛᱟᱢ ᱠᱟᱹᱱᱟᱹᱧ᱾ ᱪᱮᱫ ᱠᱚᱢ ᱪᱤᱠᱟᱹ ᱦᱚᱪᱚ ᱠᱟᱫᱟ? ᱱᱚᱰᱮ ᱜᱮᱢ ᱴᱷᱟᱲᱟ ᱵᱟᱴᱷᱟ ᱠᱟᱱᱟ, ᱥᱤᱫᱷᱟᱹ ᱚᱲᱟᱜ ᱵᱚᱞᱚᱭᱮᱱᱟ, ᱦᱮᱸ? ᱱᱤᱛᱚᱜ ᱫᱚᱢ ᱟᱹᱜᱩ ᱠᱟᱣᱱᱟ ᱵᱟᱹᱵᱩ, ᱵᱟᱛᱟᱣ ᱢᱮ᱾ ᱵᱟᱛᱟᱣᱟᱹᱧ᱾ ᱮ ᱵᱟ, ᱭᱟ, ᱚᱱᱠᱟ ᱫᱚ ᱟᱞᱚ ᱥᱮᱢ ᱞᱟᱹᱭᱟ᱾ ᱟᱢᱤᱡ ᱦᱚᱯᱚᱱ ᱠᱟᱱ ᱜᱮᱫᱚᱧ, ᱟᱹᱰᱤ ᱯᱚᱨᱚᱲ ᱦᱚᱯᱚᱱ ᱞᱮᱠᱟᱭᱟᱢ ᱨᱚᱲ ᱜᱤᱰᱤ ᱠᱟᱹᱧ ᱠᱟᱱ ᱫᱚ᱾ ᱭᱟ, ᱚᱠᱟᱨᱮ ᱪᱮᱫ ᱤᱧ ᱨᱚᱲ ᱠᱮᱫ ᱢᱮᱭᱟ? ᱟᱫᱚ ᱟᱢᱤᱡ ᱦᱚᱯᱚᱱ ᱫᱚᱧ ᱵᱟᱝ ᱠᱟᱱᱛᱮ? ᱭᱟ, ᱤᱧ ᱦᱚᱯᱚᱱ ᱜᱮ᱾ ᱟᱫᱚ ᱪᱮᱫ ᱪᱤᱠᱟᱹ ᱦᱩᱭᱩᱜᱼᱟ, ᱪᱮᱫ ᱵᱟᱝᱟ, ᱚᱱᱟ ᱫᱚ ᱵᱟᱢ ᱞᱟᱹᱭᱟᱹᱧ ᱠᱟᱱ ᱛᱮ ᱟᱨᱦᱚᱸᱢ ᱨᱚᱦᱮᱫᱤᱧ ᱠᱟᱱᱟ᱾ ᱟᱫᱚ ᱪᱮᱫ ᱪᱤᱠᱟᱹ ᱦᱩᱭᱩᱜᱼᱟ? ᱮ ᱵᱟᱹᱵᱩ, ᱟᱫᱚ ᱱᱤᱛᱚᱜ ᱫᱚ ᱡᱮᱛᱮ ᱡᱟᱦᱟᱱᱟᱜ ᱮᱢ ᱪᱮᱥᱴᱟ ᱜᱚᱫ ᱨᱮᱦᱚᱸ ᱪᱮᱫ ᱦᱚᱸ ᱵᱟᱝ ᱦᱩᱭᱩᱜᱼᱟ ᱭᱟ᱾ ᱪᱮᱫᱟᱜ ᱵᱟᱝ ᱜᱟᱱᱚᱜᱼᱟ ᱱᱟ ᱵᱟ? ᱪᱮᱫᱟᱜ ᱵᱟᱝ ᱜᱟᱱᱚᱜᱼᱟ ᱵᱟ? ᱦᱳᱭ᱾ ᱭᱟ, ᱵᱩᱰᱷᱤ ᱵᱟᱹᱦᱩ ᱫᱚᱭ ᱵᱚᱞᱚ ᱦᱩᱭᱱᱟ ᱟᱵᱚᱣᱟᱜ ᱦᱩᱰᱤᱧ ᱜᱷᱟᱨᱚᱸᱡᱽ ᱨᱮ᱾